ᱥᱟᱱᱟᱢ ᱠᱷᱚᱱ ᱞᱟᱦᱟᱨᱮ ᱱᱚᱣᱟ ᱠᱚᱨᱚᱱᱰᱤ ᱜᱚᱨᱟᱢ ᱡᱟᱦᱟᱸᱭ ᱠᱚ ᱛᱮᱸᱜᱮᱱ ᱞᱮᱜᱼᱟ, ᱩᱱᱠᱩ ᱜᱚᱢᱠᱮ ᱠᱚ ᱩᱭᱦᱟᱹᱨ ᱠᱟᱛᱮ ᱤᱧᱟᱹᱜ ᱢᱟᱹᱱ ᱞᱟᱥᱟᱲᱦᱮᱫ ᱡᱚᱦᱟᱨᱤᱧ ᱪᱟᱞᱮᱜᱼᱟ᱾ ᱱᱚᱣᱟ ᱥᱩᱨ ᱨᱮ ᱛᱷᱟᱯᱚᱱ ᱟᱠᱟᱱ ᱠᱚᱨᱚᱱᱰᱤ ᱫᱤᱥᱚᱢ ᱡᱟᱦᱮᱨ ᱨᱤᱱ ᱥᱟᱱᱟᱢ ᱵᱚᱸᱜᱟ ᱵᱩᱨᱩ ᱠᱚ, ᱟᱹᱞᱤᱧ ᱯᱟᱦᱴᱟ ᱥᱮᱱ ᱠᱷᱚᱱ ᱡᱚᱦᱟᱨ ᱞᱤᱧ ᱪᱟᱞᱮᱜᱼᱟ᱾ ᱛᱮᱦᱮᱧ ᱱᱚᱣᱟ ᱢᱮᱞᱟᱝᱠᱤ ᱨᱮ ᱛᱟᱦᱮᱸ ᱟᱠᱟᱱ ᱯᱷᱳᱴᱳ ᱥᱟᱹᱫᱷᱩ ᱨᱟᱢᱪᱟᱸᱫᱽ ᱢᱩᱨᱢᱩ, ᱢᱟᱹᱡᱷᱤ ᱨᱟᱢᱫᱟᱥ ᱴᱩᱰᱩ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱮᱠᱚᱣᱟᱜ ᱯᱟᱸᱡᱟ ᱯᱩᱨᱤ ᱨᱮ ᱟᱹᱞᱤᱧᱟᱜ ᱢᱟᱹᱱ ᱡᱚᱦᱟᱨ ᱞᱤᱧ ᱪᱟᱞᱮᱜᱼᱟ᱾ ᱚᱱᱟ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱ ᱵᱩᱱᱤᱭᱟᱹᱫᱤ ᱵᱚᱸᱜᱟ ᱛᱟᱞᱟ ᱟᱠᱟᱱ ᱡᱚᱫᱩᱢᱩᱬᱤ ᱵᱮᱥᱨᱟ, ᱨᱩᱯᱪᱟᱸᱫᱽ ᱦᱟᱸᱥᱫᱟ ᱟᱨ ᱡᱟᱦᱟᱸᱭ ᱠᱚ ᱜᱚᱡ ᱜᱩᱨ ᱟᱠᱟᱱᱟ, ᱩᱱᱠᱩ ᱦᱚᱸ ᱛᱮᱦᱮᱧ ᱫᱤᱱ ᱨᱤᱧ ᱩᱭᱦᱟᱹᱨᱮᱫ ᱠᱚᱣᱟ᱾ ᱩᱭᱦᱟᱹᱨ ᱠᱟᱛᱮ ᱟᱠᱚᱣᱟᱜ ᱧᱩᱛᱩᱢ ᱛᱮ ᱤᱧ ᱦᱚᱸ ᱢᱟᱹᱱ ᱟᱸᱡᱽᱞᱮ ᱡᱚᱦᱟᱨᱤᱧ ᱪᱟᱞᱮᱜᱼᱟ᱾ ᱤᱧᱟᱹᱜ ᱛᱮᱦᱮᱧ ᱱᱚᱣᱟ ᱜᱟᱞᱚᱪ ᱨᱮ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱛᱮ ᱚᱞ ᱟᱨ ᱪᱷᱟᱯᱟ ᱦᱟᱨᱟ ᱨᱟᱠᱟᱵ ᱠᱟᱱ ᱚᱱᱚᱞᱤᱭᱟᱹ ᱠᱚ ᱞᱟᱹᱜᱤᱫ ᱥᱚᱨᱮᱥ ᱦᱮᱣᱟ᱾ ᱱᱚᱰᱮ ᱡᱟᱦᱟᱸᱭ ᱵᱚᱱ ᱦᱮᱡ ᱟᱠᱟᱱᱟ, ᱡᱚᱛᱚ ᱜᱮ ᱚᱱᱚᱞᱤᱭᱟᱹ ᱠᱟᱱᱟ ᱵᱚᱱ ᱱᱟᱦᱟᱜ᱾ ᱚᱱᱚᱞᱤᱭᱟᱹ ᱠᱚᱣᱟᱜ ᱟᱺᱜᱤᱵᱷᱟᱨ ᱪᱮᱫ ᱞᱮᱠᱟ ᱠᱚ ᱚᱞᱟ ᱠᱚ ᱮᱢᱟᱱᱟᱠᱚ, ᱚᱱᱟ ᱠᱚᱫᱚ ᱟᱯᱮ ᱡᱚᱛᱚ ᱠᱷᱚᱱ ᱟᱹᱰᱤ ᱵᱮᱥ ᱯᱮ ᱵᱟᱲᱟᱭᱟ᱾ ᱤᱧ ᱫᱚ ᱩᱱᱟᱹᱝ ᱚᱞ ᱛᱚᱞ ᱨᱮ ᱩᱱᱟᱹᱝ ᱵᱟᱹᱱᱩᱜ ᱟᱱᱟᱝ, ᱜᱮᱭᱟᱱ ᱵᱟᱹᱱᱩᱜ ᱟᱱᱟᱝ᱾ ᱟᱯᱮ ᱡᱟᱦᱟᱸ ᱯᱮ ᱵᱟᱲᱟᱭ ᱛᱟᱵᱚᱱᱟ, ᱚᱱᱟ ᱠᱚᱜᱮ, ᱟᱯᱮᱭᱟᱜ ᱠᱟᱛᱷᱟ ᱠᱚᱜᱮ ᱱᱚᱰᱮ ᱱᱟᱦᱟᱜ ᱤᱧ ᱡᱟᱴᱟᱜ ᱡᱟᱨᱟ ᱟᱠᱟᱫᱼᱟ, ᱚᱱᱟ ᱠᱚᱜᱮᱧ ᱞᱟᱹᱭ ᱛᱟᱵᱚᱱᱟ᱾ ᱚᱱᱟ ᱥᱟᱶᱛᱮ ᱡᱟᱦᱟᱸᱭ ᱠᱚ ᱧᱮᱞᱮᱫ ᱠᱚᱣᱟ, ᱡᱩᱣᱟᱹᱱ ᱚᱱᱚᱞᱤᱭᱟᱹ ᱠᱚ ᱡᱟᱦᱟᱸᱭ ᱠᱚ ᱦᱮᱡ ᱟᱠᱟᱱᱟ, ᱯᱚᱛᱚᱵ ᱯᱩᱛᱷᱤ ᱵᱟᱝ ᱪᱷᱟᱯᱟ ᱟᱠᱟᱱ ᱛᱟᱠᱚᱣᱟ, ᱩᱱᱠᱩ ᱠᱚ ᱞᱟᱹᱜᱤᱫ ᱤᱧᱟᱹᱜ ᱜᱟᱞᱢᱟᱨᱟᱣ ᱱᱤᱦᱟᱹᱛᱤ ᱱᱟᱯᱟᱭ ᱦᱩᱭᱩᱜᱼᱟ ᱢᱮᱱᱛᱮᱧ ᱵᱷᱟᱹᱵᱤᱭᱮᱫᱼᱟ᱾ ᱟᱨ ᱩᱱᱠᱩ ᱤᱧᱟᱹᱜ ᱠᱟᱛᱷᱟ ᱠᱤᱪᱷᱩ ᱠᱚ ᱨᱮᱵᱮᱫ ᱫᱚᱦᱚ ᱞᱮᱠᱷᱟᱱ ᱟᱨ ᱠᱟᱹᱢᱤ ᱨᱮᱠᱚ ᱞᱟᱜᱟᱣ ᱞᱮᱠᱷᱟᱱ, ᱤᱧᱟᱹᱜ ᱜᱟᱞᱢᱟᱨᱟᱣ ᱨᱮᱱᱟᱝ ᱡᱟᱦᱟᱸ ᱱᱟᱦᱟᱜ ᱯᱚᱨᱤᱥᱨᱚᱢ ᱦᱩᱭᱩᱜ ᱠᱟᱱᱟ ᱱᱟᱦᱟᱜ, ᱚᱱᱟ ᱜᱮᱞᱮ ᱵᱤᱞᱤ ᱦᱩᱭᱩᱜᱼᱟ ᱢᱮᱱᱛᱮᱧ ᱵᱷᱟᱹᱵᱤᱭᱮᱫᱼᱟ᱾ ᱱᱚᱣᱟ ᱫᱷᱟᱹᱨᱛᱤ ᱨᱮ ᱡᱟᱱᱟᱢ ᱢᱮᱱᱟᱜ ᱠᱷᱟᱱ ᱫᱚ ᱜᱩᱡᱩᱜ ᱢᱮᱱᱟᱜ ᱜᱮᱭᱟ ᱱᱟᱦᱟᱜ᱾ ᱡᱟᱛᱨᱟ ᱯᱟᱹᱴᱤ ᱨᱮ ᱡᱟᱦᱟᱸ ᱞᱮᱠᱟ ᱡᱟᱛᱨᱟ ᱦᱩᱭᱩᱜ ᱠᱟᱱᱟ ᱱᱟᱦᱟᱜ, ᱯᱚᱛᱚᱵ ᱪᱟᱵᱟᱭᱮᱱ ᱠᱷᱟᱱ ᱫᱚ ᱩᱱᱠᱩᱣᱟᱜ ᱠᱟᱹᱢᱤ ᱦᱚᱸ ᱪᱟᱵᱟᱜ ᱠᱟᱱᱟ᱾ ᱱᱚᱣᱟ ᱫᱷᱟᱹᱨᱛᱤ ᱨᱮ ᱟᱵᱚ ᱥᱟᱱᱟᱢ ᱠᱚᱜᱮ ᱫᱷᱟᱹᱨᱛᱤ ᱢᱮᱞᱟᱝᱠᱤ ᱨᱮ ᱯᱟᱴᱮᱜᱼᱟ ᱵᱚᱱ, ᱡᱟᱛᱨᱟᱭᱮᱜᱼᱟ ᱵᱚᱱ᱾ ᱱᱚᱣᱟ ᱠᱚ ᱪᱟᱵᱟ ᱞᱮᱱᱠᱷᱟᱱ ᱫᱚ ᱡᱚᱛᱚᱣᱟᱜ ᱪᱟᱵᱟᱭᱮᱱᱟ᱾ ᱟᱫᱚ ᱱᱚᱣᱟ ᱫᱷᱟᱹᱨᱛᱤ ᱨᱮ ᱡᱚᱠᱷᱚᱱ ᱵᱚᱱ ᱦᱮᱡ ᱟᱠᱟᱱᱟ, ᱟᱵᱚᱣᱟᱜ ᱠᱤᱪᱷᱤ ᱠᱟᱹᱢᱤ ᱦᱚᱨᱟ ᱵᱚᱱ ᱫᱚᱦᱚ ᱦᱚᱴᱚ ᱠᱟᱜᱼᱟ᱾ ᱡᱮᱢᱚᱱ ᱱᱚᱣᱟ ᱧᱩᱛᱩᱢ ᱛᱟᱦᱮᱱ ᱵᱷᱳᱨ ᱟᱵᱚᱣᱟᱜ ᱱᱟᱯᱟᱭ ᱧᱩᱛᱩᱢ ᱴᱷᱤᱠ ᱴᱷᱟᱠ ᱜᱮ ᱛᱟᱦᱮᱱ ᱢᱟ᱾ ᱧᱩᱛᱩᱢ ᱟᱨᱡᱟᱣ ᱨᱮᱱᱟᱜ ᱟᱭᱢᱟ ᱦᱚᱨᱟ ᱢᱮᱱᱟᱜᱼᱟ᱾ ᱚᱱᱟ ᱠᱷᱚᱱ ᱢᱤᱫᱴᱟᱝ ᱫᱚ ᱦᱩᱭᱩᱜ ᱠᱟᱱᱟ ᱯᱚᱛᱚᱵ ᱯᱩᱛᱷᱤ ᱚᱞ ᱱᱟᱦᱟᱜ᱾ ᱛᱮᱦᱮᱧ ᱫᱚ ᱯᱚᱛᱚᱵ ᱯᱩᱛᱷᱤ ᱤᱫᱤ ᱠᱟᱛᱮ ᱜᱮᱧ ᱞᱟᱹᱭ ᱛᱟᱵᱚᱱᱟ᱾ ᱛᱤᱱᱟᱹᱝ ᱴᱷᱤᱠ ᱦᱩᱭᱩᱜᱼᱟ, ᱵᱟᱝ ᱴᱷᱤᱠ ᱦᱩᱭᱩᱜᱼᱟ, ᱚᱱᱟ ᱠᱚ ᱟᱯᱮ ᱡᱚᱛᱚ ᱱᱟᱦᱟᱜ ᱧᱮᱞ ᱛᱟᱵᱚᱱ ᱯᱮ᱾ ᱢᱤᱫ ᱱᱟᱣᱟ ᱵᱟᱪᱷᱱᱟᱣ ᱚᱱᱚᱞᱤᱭᱟᱹ, ᱡᱟᱦᱟᱸᱭ ᱠᱚ ᱱᱟᱦᱟᱜ ᱚᱞ ᱛᱚᱞ ᱯᱮ ᱪᱷᱩᱴᱟᱹᱣ ᱟᱠᱟᱱ ᱛᱟᱵᱚᱱ ᱫᱚ, ᱟᱯᱮ ᱢᱟᱲᱟᱝ ᱜᱚᱴᱟᱭ ᱛᱟᱵᱚᱱ ᱯᱮ, ᱟᱯᱮ ᱵᱩᱦᱤ ᱯᱮ ᱪᱷᱟᱯᱟᱭᱟ ᱥᱮ ᱵᱟᱯᱮ ᱪᱷᱟᱯᱟᱭᱟ? ᱢᱚᱱᱮ ᱨᱮ ᱢᱟᱲᱟᱝ ᱜᱚᱴᱟ ᱦᱩᱭᱩᱜᱼᱟ᱾ ᱡᱩᱫᱤ ᱵᱩᱦᱤᱧ ᱚᱞᱟ, ᱪᱷᱟᱯᱟᱭᱟᱹᱧ, ᱮᱱᱠᱷᱟᱱ ᱪᱮᱫ ᱤᱧ ᱚᱞᱟ? ᱠᱟᱹᱦᱱᱤᱧ ᱚᱞᱟ ᱥᱮ ᱠᱩᱫᱩᱢᱤᱧ ᱚᱞᱟ ᱥᱮ ᱚᱱᱚᱬᱦᱮᱧ ᱚᱞᱟ ᱥᱮ ᱟᱨ ᱪᱮᱫ ᱤᱧ ᱚᱞᱟ? ᱚᱱᱟ ᱯᱷᱟᱥᱴ ᱜᱚᱴᱟ ᱦᱩᱭᱩᱜᱼᱟ᱾ ᱡᱩᱫᱤᱧ ᱪᱷᱟᱯᱟᱭᱟ, ᱛᱤᱥ, ᱛᱤᱱᱟᱹᱝ ᱰᱮᱴ ᱛᱤᱧ ᱪᱷᱟᱯᱟᱭᱟ ᱟᱨ ᱪᱮᱫ ᱞᱮᱠᱟᱛᱤᱧ ᱪᱷᱟᱯᱟᱭᱟ? ᱴᱟᱠᱟ ᱯᱩᱭᱥᱟᱹ ᱠᱟᱛᱷᱟ ᱦᱚᱸ ᱢᱮᱱᱟᱜ ᱜᱮᱭᱟ᱾ ᱪᱮᱫ ᱞᱮᱠᱟᱛᱤᱧ ᱪᱷᱟᱯᱟᱭᱟ, ᱚᱱᱟ ᱠᱚ ᱟᱯᱮ ᱢᱟᱲᱟᱝ ᱜᱚᱴᱟᱭ ᱛᱟᱵᱚᱱ ᱯᱮ᱾ ᱵᱟᱝᱟ, ᱤᱧ ᱫᱚ ᱱᱚᱣᱟ ᱟᱭᱥᱟ ᱠᱚᱱᱯᱷᱟᱨᱮᱱᱥ ᱴᱟᱨᱜᱮᱴ ᱠᱟᱛᱮ ᱵᱳᱭᱤᱧ ᱚᱞᱟ, ᱱᱚᱰᱮᱧ ᱩᱰᱷᱟᱹᱣᱟ, ᱱᱚᱝᱠᱟ ᱢᱤᱫᱴᱟᱝ ᱴᱟᱨᱜᱮᱴ ᱟᱵᱚ ᱵᱷᱤᱛᱨᱤ ᱨᱮ ᱛᱟᱦᱮᱱ ᱢᱟ᱾ ᱵᱤᱱᱟᱹ ᱴᱟᱨᱜᱮᱴ ᱛᱮᱫᱚ ᱵᱩᱦᱤ ᱵᱟᱵᱚᱱ ᱚᱞ ᱫᱟᱲᱮᱭᱟᱜᱼᱟ᱾ ᱢᱤᱢᱤᱫᱴᱟᱝ ᱠᱚᱵᱤ ᱡᱟᱦᱟᱸᱭ ᱠᱚ ᱢᱮᱱᱟᱜ ᱠᱚ ᱛᱟᱵᱚᱱᱟ, ᱡᱮᱢᱚᱱ ᱱᱩᱠᱩ ᱫᱚ ᱡᱟᱱᱟᱢ ᱠᱷᱚᱱ ᱜᱮ ᱟᱠᱚ ᱫᱚ ᱯᱩᱨᱟᱹ ᱵᱮᱥ ᱚᱱᱚᱬᱦᱮ ᱠᱚ ᱚᱞ ᱫᱟᱲᱮᱭᱟᱜᱼᱟ᱾ ᱳᱰᱤᱥᱟ ᱨᱮᱱ ᱚᱱᱠᱟ ᱢᱤᱫᱴᱟᱝ ᱠᱚᱵᱤ ᱢᱮᱱᱟᱭᱟ, ᱥᱚᱱᱛᱚ ᱠᱚᱵᱤ ᱵᱷᱤᱢᱚ ᱵᱷᱳᱭ, ᱠᱟᱬᱟ ᱜᱮᱭᱟᱭ᱾ ᱟᱵᱚ ᱱᱟᱦᱟᱜ ᱢᱤᱫᱴᱟᱝ ᱡᱟᱦᱟᱸᱭ ᱥᱟᱱᱛᱟᱲᱤ ᱢᱟᱥᱴᱟᱨ ᱢᱮᱱᱟᱭ ᱫᱚ, ᱟᱯᱮ ᱯᱮ ᱵᱟᱲᱟᱭ ᱜᱮᱭᱟ, ᱱᱚᱰᱮ LBSM ᱠᱷᱚᱱ ᱜᱮ ᱠᱟᱬᱟ ᱠᱟᱛᱮ ᱨᱮᱦᱚᱸ ᱚᱞ ᱠᱮᱜᱼᱟᱭ, ᱨᱟᱸᱪᱤ TRL ᱠᱷᱚᱱ ᱦᱚᱸ ᱥᱟᱱᱛᱟᱲᱤ ᱛᱮ MA ᱯᱟᱥ ᱠᱮᱜᱼᱟᱭ᱾ ᱱᱤᱛᱚᱜ ᱫᱚ ᱩᱱᱤ ᱠᱟᱬᱟ ᱜᱮ ᱨᱮᱦᱚᱸᱭ ᱢᱚᱭᱩᱨᱵᱷᱚᱸᱡᱽ ᱨᱮ ᱥᱟᱱᱛᱟᱲᱤ ᱴᱤᱪᱟᱨ ᱞᱮᱠᱟᱛᱮ ᱢᱮᱱᱟᱭᱟ᱾ ᱟᱨ ᱩᱱᱤ ᱠᱟᱬᱟ ᱦᱚᱲ ᱦᱚᱸ ᱟᱹᱰᱤ ᱢᱚᱡᱽ ᱠᱟᱹᱦᱱᱤ ᱠᱚᱭ ᱚᱞᱟ, ᱚᱱᱚᱞ ᱠᱚᱭ ᱚᱞᱟ, ᱟᱹᱰᱤ ᱠᱩᱥᱤ ᱵᱩᱡᱷᱟᱹᱜᱼᱟ᱾ ᱱᱚᱣᱟ ᱫᱚ ᱟᱯᱟᱱ ᱟᱹᱯᱤᱱ ᱜᱩᱱ ᱨᱮᱱᱟᱝ ᱠᱟᱛᱷᱟ ᱠᱟᱱ ᱛᱟᱵᱚᱱᱟ᱾ ᱚᱞ ᱵᱮᱞ ᱚᱱᱚᱬᱦᱮ, ᱜᱟᱢᱟᱢ, ᱠᱟᱹᱦᱱᱤ ᱥᱤᱨᱡᱚᱱ, ᱚᱞ ᱵᱮᱞ ᱞᱟᱹᱜᱤᱫ ᱞᱟᱦᱟᱨᱮ ᱢᱚᱱᱮ ᱠᱮᱴᱮᱡ ᱦᱩᱭᱩᱜᱼᱟ᱾ ᱚᱞᱟᱹᱧ ᱪᱮ ᱵᱟᱹᱧ ᱚᱞᱟ ᱟᱨ ᱛᱤᱥ ᱛᱤᱧ ᱚᱞᱟ, ᱱᱚᱣᱟ ᱟᱯᱮ ᱱᱤᱡᱮ ᱛᱮᱜᱮ ᱜᱚᱴᱟ ᱦᱩᱭᱩᱜᱼᱟ᱾ ᱟᱨ ᱚᱱᱚᱞ ᱚᱞ ᱞᱟᱹᱜᱤᱫ ᱠᱷᱟᱱ ᱫᱚ, ᱜᱚᱞᱯᱚ ᱠᱟᱹᱦᱱᱤ ᱚᱞ ᱞᱟᱹᱜᱤᱫ ᱠᱷᱟᱱ ᱫᱚ ᱠᱟᱹᱴᱤᱡ ᱫᱟᱬᱟ ᱵᱟᱲᱟ ᱦᱚᱸ ᱦᱩᱭᱩᱜᱼᱟ᱾ ᱡᱮᱢᱚᱱ ᱚᱲᱟᱜ ᱠᱷᱚᱱ ᱵᱟᱦᱨᱮ ᱚᱰᱚᱠ ᱦᱩᱭᱩᱜᱼᱟ, ᱵᱤᱨ ᱵᱩᱨᱩ ᱧᱮᱞ ᱦᱩᱭᱩᱜᱼᱟ, ᱜᱟᱰᱟ ᱢᱩᱰᱩ ᱧᱮᱞ ᱦᱩᱭᱩᱜᱼᱟ, ᱱᱟᱹᱭ ᱫᱚᱨᱭᱟ, ᱵᱟᱱ ᱜᱟᱰᱟ, ᱨᱚᱦᱚᱲ ᱜᱟᱰᱟ, ᱵᱚᱸᱜᱟ ᱛᱷᱟᱱ, ᱡᱟᱦᱮᱨ ᱛᱷᱟᱱ ᱧᱮᱞ ᱦᱩᱭᱩᱜᱼᱟ᱾ ᱵᱟᱦᱟ, ᱥᱚᱦᱨᱟᱭ, ᱯᱟᱨᱟᱵᱽ ᱯᱩᱱᱟᱹᱭ, ᱡᱟᱛᱨᱟ ᱯᱟᱛᱟ, ᱞᱟᱜᱽᱬᱮ ᱮᱱᱮᱡ ᱥᱮᱨᱮᱧ ᱟᱠᱷᱲᱟ ᱨᱮ ᱥᱮᱞᱮᱫ ᱦᱩᱭᱩᱜᱼᱟ᱾ ᱵᱟᱡᱟᱨ ᱱᱟᱜᱟᱨ ᱟᱨ ᱟᱵᱚᱨᱤᱱ ᱜᱩᱨᱩ ᱵᱟᱵᱟ ᱡᱟᱱᱟᱢ ᱟᱹᱛᱩ ᱰᱟᱸᱰᱵᱚᱥ, ᱠᱟᱹᱯᱤ ᱵᱩᱨᱩ, ᱠᱟᱹᱲᱣᱟᱹ ᱠᱟᱴᱟ, ᱠᱟᱢᱟᱨᱵᱟᱸᱫᱤ, ᱛᱤᱞᱚᱠᱯᱩᱨ, ᱩᱞᱤᱦᱟᱹᱛᱩ, ᱵᱷᱚᱜᱽᱱᱟᱰᱤᱦᱤ ᱮᱢᱟᱱ ᱧᱩᱛᱩᱢᱟᱱ ᱟᱹᱛᱩ ᱦᱤᱨᱤ ᱦᱩᱭᱩᱜᱼᱟ᱾ ᱚᱱᱟ ᱟᱹᱛᱩ ᱠᱚ ᱡᱟᱭᱜᱟ ᱠᱚ ᱧᱮᱞ ᱠᱮᱫ ᱠᱷᱟᱱ ᱫᱚ ᱚᱸᱰᱮ ᱚᱞ ᱨᱮᱱᱟᱜ ᱢᱤᱫᱴᱟᱝ, ᱱᱚᱣᱟ ᱡᱟᱦᱟᱸ ᱚᱞ ᱦᱩᱭᱩᱜᱼᱟ, ᱚᱱᱟ ᱢᱤᱫᱴᱟᱝ ᱥᱟᱱᱟ ᱦᱤᱡᱩᱜᱼᱟ, ᱚᱱᱟ ᱨᱮᱱᱟᱜ ᱚᱞ ᱨᱮᱱᱟᱜ ᱢᱩᱰ ᱯᱮ ᱧᱟᱢ ᱫᱟᱲᱮᱭᱟᱜ ᱛᱟᱵᱚᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱨᱮ ᱟᱡ ᱮ ᱥᱟᱫᱷᱟᱣ ᱞᱟᱜᱼᱟ, ᱯᱟᱞᱮ ᱟᱭᱢᱟ ᱦᱚᱲ ᱵᱚᱱ ᱧᱮᱞ ᱟᱠᱟᱫ ᱜᱮᱭᱟ ᱱᱟᱦᱟᱜ, ᱡᱟᱦᱟᱸ ᱠᱟᱹᱯᱤ ᱵᱩᱨᱩ ᱱᱟᱦᱟᱜ, ᱡᱮᱢᱚᱱ ᱥᱚᱲᱚᱠ ᱠᱷᱚᱱ ᱦᱚᱸ, ᱢᱮᱱ ᱨᱳᱰ ᱠᱷᱚᱱ ᱦᱚᱸ ᱥᱟᱺᱜᱤᱧ ᱜᱮᱭᱟ᱾ ᱚᱸᱰᱮ ᱟᱦᱟᱨ ᱢᱮᱱᱟᱜᱼᱟ᱾ ᱟᱦᱟᱨ ᱪᱮᱛᱟᱱ ᱨᱮ ᱡᱟᱦᱟᱸ ᱵᱟᱹᱨᱩ ᱫᱟᱨᱮ ᱢᱮᱱᱟᱜᱼᱟ, ᱟᱨ ᱚᱱᱟ ᱥᱩᱨ ᱨᱮ ᱟᱹᱛᱩ ᱫᱚ ᱥᱟᱺᱜᱤᱧ ᱜᱮᱭᱟ᱾ ᱫᱤᱱ ᱵᱮᱲᱟ ᱦᱚᱸ ᱟᱭᱛᱟᱱ, ᱚᱱᱟ ᱡᱟᱦᱟᱸ ᱟᱭᱛᱟᱱ ᱢᱮᱱᱟᱜᱼᱟ, ᱟᱹᱰᱤ ᱢᱚᱡᱽ ᱵᱩᱡᱷᱟᱹᱜᱼᱟ, ᱜᱚᱢᱦᱮᱲ ᱵᱩᱡᱷᱟᱹᱜᱼᱟ᱾ ᱤᱧᱤᱧ ᱚᱱᱩᱢᱟᱱᱮᱜᱼᱟ, ᱚᱸᱰᱮ ᱟᱡ ᱢᱤᱫ ᱢᱚᱱᱮᱛᱮ ᱫᱷᱮᱭᱟᱱ ᱞᱮᱫ ᱠᱷᱟᱹᱛᱤᱨ ᱚᱞᱪᱤᱠᱤ ᱥᱤᱨᱡᱚᱱ ᱟᱠᱟᱫᱼᱟ᱾ ᱟᱯᱮ ᱡᱟᱦᱟᱸᱭ ᱠᱚ ᱠᱟᱹᱯᱤ ᱵᱩᱨᱩ ᱵᱟᱯᱮ ᱪᱟᱞᱟᱣ ᱟᱠᱟᱱ ᱛᱟᱵᱚᱱᱟ, ᱟᱨ ᱵᱟᱠᱷᱟᱱ ᱚᱱᱟ ᱰᱤᱴᱮᱞ ᱵᱟᱯᱮ ᱧᱮᱞ ᱟᱠᱟᱫᱼᱟ, ᱚᱸᱰᱮᱱᱟᱜ ᱚᱱᱩᱵᱷᱩᱛᱤ ᱵᱟᱯᱮ ᱵᱩᱡᱷᱟᱹᱣ ᱟᱠᱟᱫᱼᱟ, ᱮᱱᱠᱷᱟᱱ ᱟᱯᱮ ᱪᱟᱞᱟᱜ ᱛᱟᱵᱚᱱ ᱯᱮ, ᱡᱟᱦᱟᱸᱭ ᱚᱱᱚᱞᱤᱭᱟᱹ ᱠᱚ ᱢᱮᱱᱟᱜ ᱯᱮ ᱛᱟᱵᱚᱱᱟ, ᱱᱟᱣᱟ ᱚᱱᱚᱞᱤᱭᱟᱹ ᱠᱚ, ᱢᱤᱫ ᱫᱷᱟᱣ ᱪᱟᱞᱟᱣ ᱠᱟᱛᱮ ᱚᱱᱟ ᱱᱤᱪᱷᱚᱞ ᱡᱟᱭᱜᱟ ᱨᱮ ᱫᱩᱲᱩᱵ ᱜᱮᱞᱟ ᱧᱚᱜᱚᱜ ᱛᱟᱵᱚᱱ ᱯᱮ᱾ ᱯᱨᱳᱜᱨᱟᱢ ᱡᱚᱠᱷᱚᱱ ᱪᱟᱞᱟᱜ ᱨᱮᱦᱚᱸ ᱴᱷᱤᱠ ᱜᱮᱭᱟ, ᱤᱠᱷᱟᱹᱱ ᱡᱟᱦᱟᱸ ᱡᱚᱠᱷᱚᱱ ᱦᱟᱸᱜ ᱯᱨᱳᱜᱨᱟᱢ ᱵᱟᱝ ᱛᱟᱦᱮᱱᱟ, ᱚᱱᱟ ᱥᱚᱢᱚᱭ ᱪᱟᱞᱟᱣ ᱞᱮᱱᱠᱷᱟᱱ ᱫᱚ ᱚᱸᱰᱮᱱᱟᱜ ᱚᱱᱩᱵᱷᱩᱛᱤ ᱵᱟᱲᱟᱭ ᱜᱚᱫᱚᱜᱼᱟ ᱱᱟᱦᱟᱜ᱾ ᱟᱵᱚ ᱵᱚᱱ ᱵᱟᱲᱟᱭ ᱜᱮᱭᱟ ᱱᱟᱦᱟᱜ, ᱦᱳᱴᱮᱞ, ᱠᱞᱟᱵᱽ, ᱮᱭᱟᱨᱯᱳᱨᱴ ᱠᱚᱨᱮ ᱟᱨᱟᱜ ᱫᱟᱜ ᱧᱩ ᱞᱟᱹᱜᱤᱫ ᱨᱩᱢ ᱢᱮᱱᱟᱜᱼᱟ᱾ ᱯᱩᱸᱜᱤ ᱧᱩ ᱞᱟᱹᱜᱤᱫ ᱦᱚᱸ ᱨᱩᱢ ᱢᱮᱱᱟᱜᱼᱟ ᱮᱭᱟᱨᱯᱳᱨᱴ ᱨᱮ᱾ ᱟᱵᱚ ᱡᱟᱦᱟᱸ ᱵᱚᱱ ᱩᱭᱦᱟᱹᱨᱟ ᱱᱟᱦᱟᱜ ᱥᱮ, ᱩᱭᱦᱟᱹᱨ ᱨᱮᱱᱟᱜ ᱚᱲᱟᱜ ᱫᱚ ᱵᱟᱹᱱᱩᱜ ᱟᱱᱟᱝ᱾ ᱡᱮ ᱱᱚᱣᱟ ᱡᱟᱭᱜᱟ ᱨᱮ, ᱱᱚᱣᱟ ᱥᱚᱢᱚᱭ ᱨᱮ ᱱᱚᱣᱟᱧ ᱩᱭᱦᱟᱹᱨᱟ, ᱚᱱᱠᱟᱱᱟᱜ ᱫᱚ ᱪᱮᱫ ᱦᱚᱸ ᱵᱟᱹᱱᱩᱜ ᱟᱱᱟᱝ᱾ ᱱᱤᱛᱚᱜ ᱟᱵᱚ ᱡᱟᱦᱟᱸ ᱨᱮ ᱢᱮᱱᱟᱜ ᱵᱚᱱᱟ, ᱚᱱᱟ ᱡᱟᱭᱜᱟ ᱠᱚ ᱠᱷᱚᱱ ᱜᱮ ᱟᱵᱚ ᱩᱭᱦᱟᱹᱨ ᱦᱩᱭ ᱟᱵᱚᱱᱟ᱾ ᱩᱭᱦᱟᱹᱨ ᱦᱩᱭᱩᱜᱼᱟ᱾ ᱩᱭᱦᱟᱹᱨ ᱦᱩᱭ ᱠᱟᱛᱮ ᱟᱯᱮ ᱱᱟᱦᱟᱜ ᱡᱟᱦᱟᱸ ᱯᱮ ᱩᱭᱦᱟᱹᱨᱮᱫ ᱛᱟᱵᱚᱱᱟ, ᱵᱮᱥ ᱵᱮᱥ ᱠᱟᱛᱷᱟ ᱞᱮᱛᱟᱲ ᱫᱚ ᱵᱟᱝ ᱦᱤᱡᱩᱜᱼᱟ, ᱚᱱᱚᱞᱤᱭᱟᱹ ᱚᱞ ᱢᱩᱰ ᱵᱟᱝ ᱦᱤᱡᱩᱜᱼᱟ᱾ ᱟᱫᱚ ᱡᱟᱦᱟᱸ ᱡᱟᱦᱟᱸ ᱵᱮᱥ ᱵᱮᱥ ᱠᱟᱛᱷᱟ ᱯᱮ ᱩᱭᱦᱟᱹᱨ ᱛᱟᱵᱚᱱᱟ, ᱚᱱᱟ ᱟᱯᱮᱭᱟᱜ ᱚᱱᱟ ᱯᱚᱠᱮᱴ ᱰᱟᱭᱨᱤ ᱨᱮ ᱠᱟᱹᱴᱤᱡ ᱥᱟᱸᱜᱮ ᱥᱟᱸᱜᱮ ᱚᱞ ᱫᱚᱦᱚᱭ ᱛᱟᱵᱚᱱ ᱯᱮ᱾ ᱡᱟᱦᱟᱸ ᱯᱮ ᱩᱭᱦᱟᱹᱨ ᱠᱮᱜᱼᱟ ᱥᱮ, ᱚᱱᱟ ᱥᱟᱸᱜᱮ ᱥᱟᱸᱜᱮ ᱚᱞ ᱡᱟᱣᱨᱟᱭ ᱛᱟᱵᱚᱱ ᱯᱮ᱾ ᱡᱚᱠᱷᱚᱱ ᱦᱟᱸᱜ ᱟᱯᱮ ᱵᱩᱦᱤ ᱚᱞ ᱯᱮ ᱫᱩᱲᱩᱵᱼᱟ, ᱮᱱᱠᱷᱟᱱ ᱚᱱᱟ ᱯᱚᱠᱮᱴ ᱰᱟᱭᱨᱤ ᱡᱟᱦᱟᱸ ᱨᱮ ᱢᱟᱲᱟᱝ ᱛᱟᱦᱮᱸ ᱠᱚᱜᱼᱟ, ᱚᱱᱟ ᱠᱤᱪᱷᱤ ᱠᱤᱪᱷᱤ ᱚᱴᱟᱜ ᱤᱫᱤ ᱠᱮᱫ ᱠᱷᱟᱱ ᱫᱚ, ᱮᱱᱠᱷᱟᱱ ᱚᱱᱟ ᱧᱟᱢ ᱮᱱ ᱠᱷᱟᱱ ᱫᱚ ᱚᱱᱟ ᱚᱞ ᱨᱮᱱᱟᱜ ᱢᱩᱰ ᱠᱤᱪᱷᱤ ᱦᱤᱡᱩᱜᱼᱟ᱾ ᱱᱚᱣᱟ ᱟᱹᱰᱤ ᱱᱟᱯᱟᱭ ᱠᱟᱛᱷᱟ ᱠᱟᱱᱟ, ᱟᱯᱮ ᱱᱤᱦᱟᱹᱛᱤ ᱰᱟᱭᱨᱤ ᱢᱮᱱᱴᱮᱱ ᱛᱮ ᱦᱩᱭ ᱟᱯᱮᱭᱟ᱾ ᱟᱨ ᱱᱤᱨᱟᱹ ᱥᱟᱱᱛᱟᱲᱤ ᱟᱹᱲᱟᱹ ᱧᱟᱢ ᱞᱟᱹᱜᱤᱫ, ᱥᱮᱫᱟᱭ ᱠᱟᱛᱷᱟ ᱠᱚ ᱵᱟᱲᱟᱭ ᱞᱟᱹᱜᱤᱫ ᱢᱟᱨᱮ ᱢᱟᱨᱮ ᱵᱩᱦᱤ ᱟᱯᱮ ᱯᱟᱲᱦᱟᱣ ᱦᱩᱭ ᱟᱯᱮᱭᱟ᱾ ᱟᱵᱚᱨᱮᱱ ᱢᱟᱹᱡᱷᱤ ᱯᱟᱨᱜᱟᱱᱟ ᱵᱟᱵᱟ, ᱜᱚᱰᱮᱛ ᱵᱟᱵᱟ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱶ ᱦᱚᱸ ᱜᱟᱞᱢᱟᱨᱟᱣ ᱦᱩᱭᱩᱜᱼᱟ᱾ ᱟᱹᱛᱩ ᱫᱤᱥᱚᱢ ᱨᱮ ᱦᱟᱲᱟᱢ ᱵᱩᱲᱦᱤ ᱡᱟᱦᱟᱸᱭ ᱠᱚ ᱢᱮᱱᱟᱜ ᱠᱚᱣᱟ, ᱩᱱᱠᱩ ᱥᱟᱶ ᱦᱚᱸ ᱜᱟᱞᱢᱟᱨᱟᱣ ᱦᱩᱭᱩᱜᱼᱟ᱾ ᱥᱟᱱᱛᱟᱲᱤ ᱱᱤᱭᱩᱡᱽ ᱡᱟᱦᱟᱸ ᱠᱚ ᱦᱤᱡᱩᱜ ᱠᱟᱱᱟ ᱱᱟᱦᱟᱜ, ᱚᱱᱟ ᱱᱤᱭᱩᱡᱽ ᱠᱚᱦᱚᱸ ᱟᱸᱡᱚᱢ ᱦᱩᱭᱩᱜᱼᱟ᱾ ᱤᱭᱩᱴᱩᱵᱽ ᱨᱮ ᱱᱤᱛᱚᱜ ᱢᱟ ᱠᱳᱞᱠᱟᱛᱟ, ᱟᱠᱟᱥᱵᱟᱱᱤ ᱠᱳᱞᱠᱟᱛᱟ ᱦᱤᱡᱩᱜ ᱠᱟᱱᱟ ᱱᱟᱦᱟᱜ ᱤᱭᱩᱴᱩᱵᱽ ᱨᱮ, ᱱᱚᱣᱟ ᱠᱚᱦᱚᱸ ᱰᱮᱞᱤ ᱟᱸᱡᱚᱢ ᱦᱩᱭᱩᱜᱼᱟ᱾ ᱚᱸᱰᱮ ᱠᱷᱚᱱ ᱡᱟᱦᱟᱸ ᱡᱟᱦᱟᱸ ᱵᱮᱥ ᱵᱮᱥ ᱟᱹᱲᱟᱹ ᱢᱮᱱᱟᱜᱼᱟ ᱱᱟᱦᱟᱜ ᱥᱮ, ᱚᱱᱟ ᱠᱚᱦᱚᱸ ᱟᱯᱮ ᱚᱱᱟ ᱟᱯᱮᱭᱟᱜ ᱴᱤᱯᱟᱹ ᱠᱷᱟᱛᱟ ᱨᱮ ᱚᱞ ᱡᱟᱣᱨᱟᱭ ᱛᱟᱵᱚᱱ ᱯᱮ, ᱚᱱᱟ ᱟᱹᱰᱤ ᱠᱟᱹᱢᱤ ᱨᱮ ᱞᱟᱜᱟᱜᱼᱟ᱾ ᱟᱵᱚ ᱢᱟ ᱱᱟᱦᱟᱜ ᱵᱟᱡᱟᱨ ᱱᱟᱜᱟᱨ ᱵᱚᱱ ᱦᱟᱨᱟ ᱵᱩᱨᱩ ᱟᱠᱟᱱᱟ, ᱥᱟᱱᱛᱟᱲᱤ ᱟᱹᱲᱟᱹ ᱨᱮ ᱟᱹᱰᱤ ᱠᱚᱢ ᱢᱮᱱᱟᱜ ᱵᱚᱱᱟ᱾ ᱚᱱᱟ ᱠᱷᱟᱹᱛᱤᱨ ᱱᱚᱜᱼᱚ ᱱᱟ ᱠᱚᱫᱚ ᱟᱹᱰᱤ ᱡᱳᱨ ᱞᱟᱹᱠᱛᱤᱜ ᱠᱟᱱᱟ᱾ ᱟᱹᱲᱟᱹ ᱫᱚ ᱱᱤᱦᱟᱹᱛ ᱜᱮ ᱫᱚᱨᱠᱟᱨ ᱠᱟᱱᱟ᱾ ᱟᱨ ᱡᱟᱦᱟᱸ ᱵᱷᱟᱥᱟ ᱛᱮᱯᱮ ᱚᱞᱟ, ᱚᱱᱟ ᱵᱷᱟᱥᱟ ᱵᱮᱥ ᱞᱮᱠᱟ ᱪᱮᱫ ᱦᱩᱭᱩᱜᱼᱟ, ᱨᱚᱱᱚᱲ ᱦᱚᱸ ᱵᱮᱥ ᱞᱮᱠᱟ ᱪᱮᱫ ᱦᱩᱭᱩᱜᱼᱟ, ᱛᱚᱵᱮ ᱩᱛᱟᱹᱨ ᱜᱟᱱᱚᱜ ᱛᱟᱵᱚᱱᱟ᱾ ᱜᱟᱹᱠᱷᱩᱲ ᱚᱱᱚᱞᱤᱭᱟᱹ ᱡᱟᱦᱟᱸᱭ ᱠᱚ ᱚᱞ ᱵᱤᱞ ᱟᱠᱟᱫᱼᱟ, ᱩᱱᱠᱩ ᱫᱚ ᱠᱩᱞᱦᱤ ᱫᱷᱩᱲᱤ, ᱩᱠᱩ ᱩᱠᱩ ᱮᱱᱮᱡ, ᱥᱟᱠᱟᱢ ᱵᱟᱹᱦᱩ ᱠᱩᱲᱤ, ᱡᱟᱶᱟᱭ ᱠᱚᱲᱟ, ᱫᱟᱜ ᱞᱩ ᱜᱷᱟᱴ, ᱰᱟᱹᱰᱤ ᱠᱩᱧ ᱫᱟᱜ, ᱜᱟᱹᱭ ᱜᱩᱯᱤ, ᱠᱟᱰᱟ ᱜᱩᱯᱤ, ᱛᱤᱨᱤᱞ ᱛᱟᱨᱚᱵ, ᱢᱮᱨᱞᱮᱡ ᱵᱤᱞᱤ ᱡᱚᱢ, ᱛᱤᱨᱭᱳ ᱚᱨᱚᱝ, ᱠᱟᱫᱟᱢ ᱡᱷᱟᱨᱱᱟ, ᱵᱩᱨᱩ ᱥᱚᱸᱜᱷᱟ ᱫᱟᱥᱱᱟ, ᱥᱟᱠᱟᱢ ᱦᱮᱡ, ᱥᱟᱦᱟᱱ ᱫᱤᱯᱤᱞ, ᱨᱚᱦᱚᱲ ᱜᱩᱨᱤᱡ, ᱜᱚᱭᱴᱷᱟ ᱦᱟᱞᱟᱝ, ᱮᱢᱟᱱ ᱠᱟᱛᱷᱟ ᱠᱚ ᱟᱠᱚᱣᱟᱜ ᱯᱚᱛᱚᱵ ᱨᱮᱠᱚ ᱚᱞ ᱛᱚᱨᱟ ᱟᱠᱟᱫᱼᱟ᱾ ᱤᱠᱷᱟᱹᱱ ᱱᱤᱛᱚᱝ ᱡᱚᱛᱚ ᱦᱚᱲᱟᱜ ᱵᱟᱛᱷᱨᱩᱢ ᱦᱩᱭᱮᱱᱟ, ᱟᱦᱟᱨ ᱯᱩᱠᱷᱨᱤ ᱛᱩᱯᱩ ᱵᱟᱵᱚᱱ ᱪᱟᱞᱟᱜ ᱠᱟᱱᱟ, ᱚᱲᱟᱜ ᱨᱮ ᱜᱟᱹᱭ ᱠᱟᱰᱟ ᱦᱚᱸ ᱠᱚ ᱠᱚᱢ ᱟᱠᱟᱱᱟ, ᱜᱩᱯᱤ ᱨᱮᱱᱟᱜ ᱠᱟᱛᱷᱟ ᱵᱟᱝ ᱦᱤᱡᱩᱜ ᱠᱟᱱᱟ᱾ ᱚᱲᱟᱜ ᱚᱲᱟᱜ ᱢᱟᱱᱮ ᱠᱩᱧ ᱫᱟᱜ ᱦᱩᱭ ᱠᱟᱱᱟ, ᱥᱟᱢᱟᱨᱥᱤᱵᱩᱞ ᱫᱟᱜ ᱦᱩᱭ ᱠᱟᱱᱟ, ᱵᱟᱛᱷᱨᱩᱢ ᱦᱩᱭ ᱠᱟᱱᱟ, ᱮᱱᱠᱷᱟᱱ ᱵᱟᱦᱨᱮ ᱥᱮᱱ ᱥᱮᱱᱚᱜ ᱫᱚ ᱢᱩᱥᱠᱤᱞ ᱠᱟᱱ ᱜᱮᱭᱟ᱾ ᱞᱟᱦᱟᱛᱮ ᱡᱟᱦᱟᱸ ᱱᱟᱦᱟᱜ ᱱᱚᱣᱟ ᱠᱚ ᱵᱚᱨᱱᱚᱱᱟ ᱠᱟᱛᱮ ᱠᱚ ᱚᱞ ᱟᱠᱟᱫ ᱛᱟᱵᱚᱱᱟ, ᱮᱱᱠᱷᱟᱱ ᱚᱱᱟ ᱠᱚ ᱱᱩᱠᱩ ᱜᱤᱫᱽᱨᱟᱹ ᱠᱚ ᱱᱤᱛᱚᱜ ᱱᱟᱣᱟ ᱡᱟᱦᱟᱸ ᱠᱚ ᱚᱰᱚᱠ ᱠᱟᱱᱟ, ᱚᱱᱟ ᱚᱞ ᱨᱟᱠᱟᱵ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱢᱟᱨᱮ ᱵᱩᱦᱤ ᱡᱟᱦᱟᱸ ᱛᱤᱱᱟᱹᱜ ᱢᱮᱱᱟᱜᱼᱟ, ᱚᱸᱰᱮ ᱟᱯᱮ ᱩᱭᱦᱟᱹᱨ ᱛᱟᱵᱚᱱ ᱯᱮ ᱡᱮ ᱱᱚᱣᱟ ᱪᱤᱛᱨᱚ ᱱᱚᱝᱠᱟ ᱦᱩᱭ ᱞᱮᱱᱟ, ᱢᱚᱱᱮᱨᱮ ᱩᱭᱦᱟᱹᱨ ᱛᱟᱵᱚᱱ ᱯᱮ, ᱩᱭᱦᱟᱹᱨ ᱠᱟᱛᱮ ᱮᱢᱟᱱ ᱠᱟᱛᱮ ᱚᱱᱟ ᱠᱚ ᱠᱚᱨᱟᱣ ᱛᱟᱵᱚᱱ ᱯᱮ ᱱᱟᱦᱟᱜ᱾ ᱟᱨ ᱡᱟᱦᱟᱸ ᱡᱟᱦᱟᱸ ᱟᱯᱮ ᱱᱟᱜ ᱵᱩᱦᱤ ᱠᱚ ᱮᱢᱟᱱ ᱠᱚ ᱚᱞ ᱥᱟᱱᱟᱭᱮᱫ ᱯᱮᱭᱟ, ᱚᱱᱟ ᱵᱮᱥ ᱞᱮᱠᱟ ᱰᱤᱴᱤᱯᱤ ᱛᱟᱵᱚᱱ ᱯᱮ᱾ ᱰᱤᱴᱤᱯᱤ ᱠᱟᱛᱮ ᱵᱟᱨ ᱯᱮ ᱫᱷᱟᱣ ᱯᱟᱲᱦᱟᱣ ᱯᱮ᱾ ᱵᱩᱦᱤ ᱠᱚᱢᱟ ᱯᱮᱡᱽ ᱢᱮᱠᱟᱨ ᱨᱮ ᱥᱮᱴᱤᱝᱚᱜ ᱠᱟᱱᱟ, ᱚᱱᱟ ᱯᱮᱡᱽ ᱢᱮᱠᱟᱨ ᱨᱮ ᱥᱮᱴᱤᱝ ᱦᱩᱭ ᱠᱟᱛᱮ ᱚᱱᱟ ᱠᱚᱦᱚᱸ ᱵᱮᱥ ᱞᱮᱠᱟ ᱯᱟᱲᱦᱟᱣ ᱛᱟᱵᱚᱱ ᱯᱮ᱾ ᱟᱨ ᱟᱯᱮ ᱱᱟᱦᱟᱜ ᱡᱟᱦᱟᱸᱭ ᱵᱮᱥ ᱯᱮ ᱵᱷᱟᱹᱵᱤᱭ ᱠᱟᱱᱟ, ᱟᱯᱮ ᱥᱩᱨ ᱨᱮ ᱡᱟᱦᱟᱸᱭ ᱚᱱᱚᱞᱤᱭᱟᱹ ᱠᱚ ᱢᱮᱱᱟᱜ ᱠᱚ ᱛᱟᱵᱚᱱᱟ, ᱩᱱᱤ ᱚᱱᱟ ᱯᱟᱲᱦᱟᱣ ᱦᱚᱪᱚᱭ ᱛᱟᱵᱚᱱ ᱯᱮ, ᱵᱮᱥ ᱞᱮᱠᱟ ᱯᱟᱲᱦᱟᱣ ᱦᱚᱪᱚᱭ ᱛᱟᱵᱚᱱ ᱯᱮ᱾ ᱯᱟᱲᱦᱟᱣ ᱠᱟᱛᱮ ᱮᱢᱟᱱ ᱠᱟᱛᱮ ᱩᱱᱤ ᱥᱟᱸᱫᱮᱥ ᱢᱤᱫᱴᱮᱱ ᱮ ᱚᱞᱟ, ᱚᱱᱟ ᱵᱩᱦᱤ ᱤᱫᱤ ᱠᱟᱛᱮ ᱪᱮᱫ ᱠᱚᱭ ᱠᱚᱨᱟᱣ ᱠᱮᱜᱼᱟ, ᱮᱢᱟᱱ ᱠᱮᱜᱼᱟᱭ, ᱚᱱᱟ ᱠᱚ ᱩᱱᱤ ᱥᱟᱸᱫᱮᱥ ᱮ ᱚᱞ ᱢᱟ᱾ ᱱᱤᱝᱠᱟᱱ ᱱᱚᱝᱠᱟ ᱛᱮᱜᱮ ᱚᱞ ᱛᱚᱞ ᱪᱟᱞᱟᱜᱼᱟ᱾ ᱡᱚᱠᱷᱚᱱ ᱱᱟᱦᱟᱜ ᱯᱨᱩᱯᱷ ᱠᱚ ᱯᱷᱟᱭᱱᱮᱞ ᱤᱫᱤᱜᱼᱟ ᱱᱟᱦᱟᱜ, ᱤᱱ ᱡᱚᱠᱷᱚᱱ ISBN ᱨᱮᱱᱟᱜ ᱞᱟᱹᱠᱛᱤᱜ ᱠᱟᱱᱟ᱾ ISBN ᱵᱟᱝᱠᱷᱟᱱ ᱱᱤᱛᱚᱜ ᱫᱚ ᱵᱩᱦᱤ ᱨᱮᱱᱟᱜ ᱚᱱᱠᱟᱱ ᱦᱟᱢᱟᱞ ᱵᱟᱝ ᱛᱟᱦᱮᱱ ᱠᱟᱱᱟ᱾ ᱟᱨ ᱠᱚᱵᱷᱚᱨ ᱯᱮᱡᱽ ᱚᱱᱟ ᱦᱚᱸ ᱡᱟᱦᱟᱸ ᱵᱮᱱᱟᱣ ᱦᱩᱭᱩᱜᱼᱟ, ᱚᱱᱟ ᱠᱚᱵᱷᱚᱨ ᱯᱮᱡᱽ ᱨᱮ ᱟᱯᱮ ᱪᱮᱫ ᱪᱮᱫ ᱯᱮ ᱞᱟᱜᱟᱣᱟ, ᱟᱨᱴᱤᱥᱴ ᱠᱚ ᱧᱟᱢ ᱠᱚ ᱛᱟᱵᱚᱱ ᱯᱮ, ᱟᱨ ᱵᱟᱝᱠᱷᱟᱱ ᱫᱚ ᱠᱚᱢᱯᱤᱭᱩᱴᱟᱨ ᱦᱚᱸ ᱱᱮᱛᱟᱨ ᱢᱟ ᱧᱟᱢᱚᱜ ᱠᱟᱱ ᱜᱮᱭᱟ, ᱚᱱᱟ ᱠᱚᱦᱚᱸ ᱦᱩᱭ ᱫᱟᱲᱮᱭᱟᱜᱼᱟ᱾ ᱵᱩᱦᱤ ᱪᱷᱟᱯᱟ ᱦᱩᱭ ᱛᱟᱭᱚᱢ ᱛᱤᱥ ᱯᱮ ᱩᱪᱷᱟᱹᱱ ᱛᱟᱵᱚᱱᱟ, ᱚᱱᱟ ᱠᱚᱦᱚᱸ ᱜᱚᱴᱟᱭ ᱛᱟᱵᱚᱱ ᱯᱮ᱾ ᱟᱨ ᱡᱟᱦᱟᱸ ᱡᱚᱠᱷᱚᱱ ᱵᱩᱦᱤ ᱩᱪᱷᱟᱹᱱᱚᱜᱼᱟ, ᱚᱱᱟ ᱯᱮᱯᱟᱨ ᱦᱚᱸ ᱪᱷᱟᱯᱟᱜ ᱢᱟ᱾ ᱯᱮᱯᱟᱨ ᱨᱮ ᱪᱷᱟᱯᱟ ᱞᱮᱠᱷᱟᱱ ᱚᱱᱟ ᱨᱮᱠᱚᱨᱰ ᱛᱟᱦᱮᱱᱟ᱾ ᱱᱚᱰᱮ ᱡᱟᱦᱟᱸ ᱛᱤᱱᱟᱹᱝ ᱩᱰᱷᱟᱹᱯ ᱠᱟᱱᱟ, ᱱᱚᱰᱮ ᱢᱤᱫᱴᱟᱝ ᱱᱩᱠᱩ ᱦᱚᱸ ᱟᱭᱥᱟ ᱵᱟᱞᱟ ᱠᱚᱨᱟᱣᱮᱫ ᱛᱟᱵᱚᱱ ᱜᱮᱭᱟ ᱠᱚ ᱱᱟᱯᱟᱭ ᱜᱮ᱾ ᱚᱱᱟ ᱠᱚᱦᱚᱸ ᱞᱟᱹᱠᱛᱤᱜ ᱠᱟᱱᱟ᱾ ᱱᱤᱛᱚᱝᱟᱜ ᱡᱩᱜᱽ ᱨᱮ, ᱱᱤᱛᱚᱝ ᱨᱮᱠᱚᱨᱰ ᱡᱩᱜᱽ ᱠᱟᱱᱟ, ᱴᱷᱤᱠ ᱜᱮᱭᱟ, ᱚᱱᱠᱟᱜᱮ ᱚᱞ ᱛᱚᱞ ᱠᱚᱫᱚ ᱮᱢᱟᱱ ᱠᱚᱫᱚ ᱪᱟᱞᱟᱜᱼᱟ᱾ ᱥᱟᱱᱛᱟᱲ ᱠᱚ ᱡᱟᱦᱟᱸ ᱱᱟᱦᱟᱜ ᱱᱤᱛᱚᱜ ᱵᱚᱱ ᱚᱞ ᱵᱚᱞᱮᱜᱼᱟ ᱱᱟᱦᱟᱜ, ᱡᱚᱛᱚ ᱦᱚᱲ ᱜᱮ ᱜᱚᱞᱯᱚ, ᱠᱟᱹᱦᱱᱤ, ᱠᱚᱵᱤᱛᱟ, ᱚᱱᱚᱞ, ᱚᱱᱚᱬᱦᱮ, ᱴᱨᱟᱵᱷᱮᱞ ᱠᱟᱛᱷᱟ ᱠᱚ ᱮᱢᱟᱱ ᱠᱚᱵᱚᱱ ᱚᱞᱮᱫ ᱛᱟᱵᱚᱱᱟ ᱱᱟᱦᱟᱜ᱾ ᱟᱫᱚ ᱱᱚᱜᱼᱚ ᱱᱟ ᱚᱞ ᱛᱚᱞ ᱮᱢᱟᱱ ᱠᱚ ᱟᱹᱰᱤ ᱱᱤᱥᱴᱟᱹ ᱦᱩᱭᱩᱜ ᱢᱟ, ᱯᱷᱟᱨᱪᱟ ᱯᱷᱟᱹᱨᱪᱤ ᱴᱷᱤᱠ ᱴᱷᱟᱠ ᱛᱟᱦᱮᱱ ᱢᱟ᱾ ᱤᱧ ᱢᱤᱫᱴᱟᱝ ᱠᱟᱛᱷᱟᱧ ᱞᱟᱹᱭᱟ, ᱱᱚᱰᱮ ᱡᱟᱦᱟᱸᱭ ᱢᱟᱥᱴᱟᱨ ᱠᱚ ᱢᱮᱱᱟᱜ ᱯᱮ ᱛᱟᱵᱚᱱᱟ, ᱡᱟᱦᱟᱸᱭ ᱠᱚ ᱱᱮᱴ ᱥᱮᱴ ᱠᱩᱥᱪᱮᱱ ᱯᱮ ᱥᱮᱴ ᱮᱜᱼᱟ, ᱚᱱᱟᱨᱮ ᱚᱞ ᱟᱠᱟᱱᱟ ᱥᱟᱱᱛᱟᱲᱤ ᱥᱟᱶᱦᱮᱫ ᱨᱮᱱᱟᱜ ᱩᱱᱩᱨᱩᱢ ᱟᱨ ᱦᱟᱨᱟ᱾ ᱚᱱᱟ ᱨᱮᱱᱟᱜ 76 ᱯᱮᱡᱽ ᱨᱮ ᱚᱞ ᱟᱠᱟᱱᱟ ᱡᱮ ᱯᱷᱟᱹᱜᱩᱱ ᱫᱚ 2009 ᱠᱷᱚᱱ ᱪᱷᱟᱯᱟᱜ ᱠᱟᱱᱟ᱾ ᱯᱷᱟᱹᱜᱩᱱ ᱫᱚ 2009 ᱠᱷᱚᱱ ᱪᱷᱟᱯᱟᱜ ᱠᱟᱱᱟ᱾ ᱤᱠᱷᱟᱹᱱ ᱯᱷᱟᱹᱜᱩᱱ 2009 ᱫᱚ ᱵᱟᱝᱟ, 2008 ᱠᱷᱚᱱ ᱪᱷᱟᱯᱟᱜ ᱠᱟᱱᱟ᱾ ᱡᱟᱦᱟᱸᱭ ᱠᱚ ᱵᱩᱦᱤ ᱯᱟᱲᱦᱟᱣ ᱠᱟᱛᱮ ᱱᱮᱴ ᱥᱮᱴ ᱨᱮᱱᱟᱜ ᱠᱩᱥᱪᱮᱱ ᱯᱮ ᱮᱢᱮᱫ, ᱮᱱᱥᱟᱨ ᱯᱮ ᱮᱢᱮᱫᱼᱟ, 2009 ᱚᱞ ᱠᱟᱛᱮ ᱨᱮᱦᱚᱸ ᱟᱯᱮ ᱫᱚ ᱢᱟᱨᱠ ᱯᱮ ᱧᱟᱢ ᱜᱮᱭᱟ᱾ ᱟᱨ ᱡᱟᱦᱟᱸᱭ ᱠᱚ ᱵᱟᱰᱟᱭ ᱟᱠᱟᱫ ᱵᱟᱝᱟ 2008 ᱠᱷᱚᱱ ᱪᱷᱟᱯᱟᱜ ᱠᱟᱱᱟ, ᱩᱱᱠᱩ ᱫᱚ ᱚᱱᱟ ᱴᱷᱤᱠ ᱚᱞ ᱠᱟᱛᱮ ᱨᱮᱦᱚᱸ ᱱᱩᱠᱩ ᱫᱚ ᱢᱟᱨᱠ ᱵᱟᱠᱚ ᱧᱟᱢᱟ᱾ ᱱᱚᱜᱼᱚ ᱱᱟ ᱦᱩᱭᱱᱟ ᱛᱮᱦᱮᱧᱟᱜ ᱯᱨᱚᱵᱞᱮᱢ᱾ ᱡᱟᱦᱟᱸᱭ ᱢᱟᱥᱴᱟᱨ ᱠᱚ ᱢᱮᱱᱟᱜ ᱯᱮᱭᱟ, ᱱᱮᱴ ᱥᱮᱴ ᱡᱟᱦᱟᱸ ᱠᱩᱥᱪᱮᱱ ᱯᱮ ᱥᱟᱯᱲᱟᱣᱮᱫᱼᱟ, ᱟᱯᱮ ᱵᱮᱥ ᱞᱮᱠᱟ ᱧᱮᱞ ᱯᱮ ᱢᱟ ᱱᱟᱦᱟᱜ᱾ ᱤᱧ ᱡᱟᱦᱟᱸ ᱵᱩᱦᱤ ᱧᱩᱛᱩᱢ ᱤᱧ ᱞᱟᱹᱭ ᱠᱮᱜᱼᱟ, ᱟᱨ ᱚᱱᱟ 76 ᱯᱮᱡᱽ ᱨᱮ ᱢᱮᱱᱟᱜᱼᱟ, ᱯᱷᱟᱹᱜᱩᱱ ᱠᱟᱛᱷᱟ ᱚᱞ ᱟᱠᱟᱱᱟ, ᱚᱱᱟ ᱠᱚᱫᱚ ᱥᱩᱫᱷᱟᱹᱨ ᱞᱟᱹᱠᱛᱤᱜ ᱠᱟᱱᱟ᱾ ᱟᱫᱚ ᱤᱧᱟᱹᱜ ᱢᱮᱱ ᱫᱚ ᱱᱚᱣᱟ ᱠᱟᱱᱟ, ᱟᱵᱚ ᱡᱟᱦᱟᱸᱭ ᱠᱚᱵᱚᱱ ᱚᱞ ᱟᱠᱟᱫᱼᱟ, ᱚᱱᱟ ᱵᱩᱦᱤ ᱠᱚ, ᱚᱱᱟ ᱥᱟᱞ ᱠᱚ, ᱧᱩᱛᱩᱢ ᱠᱚ ᱮᱢᱟᱱ ᱠᱚ ᱴᱷᱤᱠ ᱴᱷᱟᱠ ᱢᱮᱱᱟᱜᱼᱟ ᱥᱮ ᱵᱟᱝᱟ? ᱡᱟᱦᱟᱸᱭ ᱱᱟᱦᱟᱜ ᱡᱤᱠᱮ ᱵᱚᱱ ᱥᱟᱯᱲᱟᱣᱮᱫ ᱫᱚ, ᱱᱩᱠᱩ ᱟᱠᱚ ᱵᱮᱥ ᱞᱮᱠᱟ ᱠᱚ ᱧᱮᱞ ᱢᱟ, ᱟᱪᱪᱷᱟ, ᱚᱱᱟ ᱵᱩᱦᱤ ᱨᱮ ᱴᱷᱤᱠ ᱴᱷᱟᱠ ᱚᱞ ᱟᱠᱟᱱᱟ ᱥᱮ ᱵᱟᱝᱟ, ᱱᱚᱣᱟ ᱵᱩᱦᱤ ᱨᱮ ᱪᱮᱫ ᱞᱮᱠᱟ ᱚᱞ ᱟᱠᱟᱱᱟ? ᱟᱹᱰᱤ ᱴᱷᱤᱠ ᱚᱞ ᱦᱩᱭᱩᱜᱼᱟ, ᱵᱟᱝᱠᱷᱟᱱ ᱫᱚ ᱚᱱᱟ ᱠᱟᱹᱴᱤᱡ ᱟᱹᱰᱤ ᱵᱟᱹᱲᱤᱡᱚᱜ ᱛᱟᱵᱚᱱᱟ᱾ ᱤᱧᱟᱹᱜ ᱢᱮᱱ ᱫᱚ ᱱᱚᱣᱟ ᱠᱟᱱᱟ᱾ ᱟᱨ ᱟᱵᱚ ᱥᱟᱱᱛᱟᱲ ᱠᱚ ᱱᱤᱛᱚᱜ ᱫᱷᱟᱹᱵᱤᱡ ᱡᱟᱦᱟᱸᱭ ᱵᱚᱱ ᱚᱞ ᱛᱚᱞ ᱠᱮᱜᱼᱟ ᱱᱟᱦᱟᱜ, ᱡᱚᱛᱚ ᱦᱚᱲ ᱜᱤᱧ ᱢᱮᱱ ᱠᱮᱜᱼᱟ ᱱᱟᱦᱟᱜ, ᱜᱚᱞᱯᱚ, ᱠᱟᱹᱦᱱᱤ, ᱠᱚᱵᱤᱛᱟ ᱵᱚᱱ ᱚᱞ ᱠᱮᱜᱼᱟ᱾ ᱟᱫᱚ ᱟᱯᱮ ᱢᱟ ᱡᱚᱛᱚ ᱦᱚᱲ ᱯᱮᱯᱟᱨ ᱯᱮ ᱯᱟᱲᱦᱟᱣᱮᱫ ᱛᱟᱵᱚᱱ ᱜᱮᱭᱟ ᱱᱟᱦᱟᱜ᱾ ᱚᱱᱟ ᱯᱮᱯᱟᱨ ᱨᱮ ᱡᱟᱦᱟᱱᱟᱜ ᱮᱰᱤᱴᱳᱨᱤᱭᱟᱞ ᱯᱮᱡᱽ ᱛᱟᱦᱮᱱ ᱫᱚ, ᱚᱸᱰᱮ ᱫᱚ ᱥᱚᱢᱯᱟᱫᱤᱠᱚ ᱛᱟᱦᱮᱱᱟ, ᱚᱱᱟ ᱥᱟᱭᱤᱰ ᱨᱮ ᱚᱯᱳᱡᱤᱴ ᱮᱰᱤᱴᱚᱨ ᱯᱮᱡᱽ ᱛᱟᱦᱮᱱᱟ ᱱᱟᱦᱟᱜ᱾ ᱚᱱᱟ ᱫᱚ ᱡᱚᱛᱚ ᱯᱮᱯᱟᱨ ᱨᱮ ᱩᱱᱠᱩ ᱠᱚᱞᱚᱢᱤᱥᱴ ᱠᱚ ᱛᱟᱦᱮᱱᱟ, ᱩᱱᱠᱩ ᱚᱱᱟ ᱠᱟᱨᱮᱱᱴ ᱴᱚᱯᱤᱠ ᱤᱫᱤ ᱠᱟᱛᱮ ᱠᱚ ᱚᱞᱟ᱾ ᱚᱱᱟ ᱞᱟᱛᱟᱨ ᱨᱮ ᱜᱮᱥᱴ ᱡᱟᱦᱟᱸᱭ ᱱᱟᱦᱟᱜ ᱚᱱᱚᱞᱤᱭᱟᱹ, ᱚᱱᱠᱟᱱ ᱠᱚᱦᱚᱸ ᱠᱚ ᱚᱞ ᱵᱟᱲᱟᱭ ᱜᱮᱭᱟ᱾ ᱤᱧᱟᱹᱜ ᱧᱮᱞᱛᱮ ᱵᱟᱰᱟᱭ ᱛᱮ ᱟᱵᱚ ᱥᱟᱱᱛᱟᱲ ᱚᱱᱚᱞᱤᱭᱟᱹ ᱚᱱᱟ ᱡᱟᱦᱟᱱᱟᱜ ᱚᱯᱳᱡᱤᱴ ᱮᱰᱤᱴᱳᱨᱤᱭᱟᱞ ᱯᱮᱡᱽ ᱨᱮᱫᱚ ᱟᱵᱚᱣᱟᱜ ᱚᱞ ᱛᱚᱞ ᱠᱚᱫᱚ ᱵᱟᱹᱱᱩᱜ ᱟᱱᱟᱝ᱾ ᱡᱚᱛᱚ ᱦᱚᱲ ᱜᱚᱞᱯᱚ ᱠᱟᱹᱦᱱᱤ ᱵᱚᱱ ᱚᱞ ᱟᱠᱟᱫᱼᱟ᱾ ᱮᱱᱠᱷᱟᱱ ᱱᱤᱛᱚᱜ ᱯᱨᱮᱡᱮᱱᱴ ᱴᱚᱯᱤᱠ, ᱠᱟᱨᱮᱱᱴ ᱴᱚᱯᱤᱠ, ᱚᱱᱟ ᱠᱚᱦᱚᱸ ᱚᱞ ᱵᱮᱞ ᱞᱟᱹᱠᱛᱤᱜ ᱠᱟᱱᱟ, ᱟᱞᱳᱪᱚᱱᱟ ᱞᱟᱹᱠᱛᱤᱜ ᱠᱟᱱᱟ᱾ ᱟᱨ ᱱᱚᱣᱟ ᱚᱞ ᱠᱟᱛᱮ ᱦᱚᱸ ᱚᱠᱟᱨᱮᱢ ᱪᱷᱟᱯᱟᱭᱟ? ᱟᱵᱚ ᱦᱚᱸ ᱥᱟᱱᱛᱟᱲᱤ ᱵᱮᱣᱨᱟ ᱥᱟᱠᱟᱢ ᱜᱮ ᱵᱟᱹᱱᱩᱜ ᱟᱱᱟ᱾ ᱥᱟᱱᱛᱟᱲᱤ ᱵᱮᱣᱨᱟ ᱥᱟᱠᱟᱢ ᱵᱟᱵᱚ ᱪᱟᱹᱞᱩ ᱫᱟᱲᱮᱭᱟᱜ ᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱵᱚ ᱱᱚᱜᱼᱚᱭ 37 ᱤᱭᱟᱨ ᱦᱩᱭᱮᱱ ᱛᱟᱵᱚᱱᱟ ᱟᱭᱥᱣᱟ᱾ ᱟᱫᱚ ᱤᱧᱤᱧ ᱱᱮᱦᱚᱨ ᱵᱚᱱᱟ, ᱱᱚᱣᱟ ᱢᱟᱭᱤᱠ ᱨᱮ ᱥᱩᱢᱩᱝ ᱛᱮ ᱱᱚᱣᱟ ᱜᱟᱞᱢᱟᱨᱟᱣ ᱵᱟᱝ ᱜᱟᱱᱚᱜᱼᱟ᱾ ᱪᱮᱫ ᱞᱮᱠᱟᱛᱮ ᱱᱚᱣᱟ ᱵᱮᱣᱨᱟ ᱥᱟᱠᱟᱢ ᱵᱚᱱ ᱪᱟᱹᱞᱩ ᱫᱟᱲᱮᱭᱟᱜᱼᱟ, ᱚᱱᱟ ᱟᱹᱰᱤ ᱢᱟᱨᱟᱝ ᱯᱚᱭᱮᱱᱴ ᱜᱤᱧ ᱞᱟᱹᱭᱮᱜᱼᱟ᱾ ᱚᱱᱟ ᱟᱯᱮ ᱵᱮᱥ ᱞᱮᱠᱟ ᱩᱭᱦᱟᱹᱨ ᱛᱟᱵᱚᱱ ᱯᱮ᱾ ᱟᱨ ᱡᱟᱦᱟᱱᱟᱜ ᱛᱮᱦᱮᱧ ᱱᱚᱣᱟ ᱯᱨᱳᱜᱨᱟᱢ ᱦᱩᱭᱮᱱᱟ, ᱱᱚᱣᱟ ᱨᱮᱱᱟᱜ ᱱᱤᱭᱩᱡᱽ ᱱᱟᱦᱟᱜ ᱜᱟᱯᱟ ᱠᱷᱟᱱ ᱜᱮ ᱦᱤᱡᱩᱜ ᱠᱟᱱᱟ ᱱᱟᱦᱟᱜ᱾ ᱯᱨᱚᱵᱷᱟᱛ ᱠᱷᱚᱵᱚᱨ ᱦᱩᱭᱩᱜ ᱟᱨ ᱵᱟᱝᱠᱷᱟᱱ ᱡᱟᱜᱽᱨᱚᱱ ᱦᱩᱭᱩᱜ, ᱚᱱᱟ ᱯᱮ ᱧᱮᱞᱟ ᱱᱟᱦᱟᱜ᱾ ᱚᱱᱟ ᱨᱮᱱᱟᱜ ᱥᱴᱟᱭᱤᱞ ᱵᱷᱮᱜᱟᱨ ᱵᱷᱮᱜᱟᱨ ᱛᱟᱦᱮᱱᱟ ᱱᱟᱦᱟᱜ᱾ ᱱᱚᱣᱟ ᱫᱚ ᱯᱟᱨᱟᱞᱟᱞ ᱨᱤᱯᱳᱨᱴᱤᱝ ᱠᱟᱱᱟ᱾ ᱥᱟᱱᱛᱟᱲ ᱠᱚ ᱱᱚᱝᱠᱟ ᱫᱚ ᱟᱹᱣᱨᱤ ᱵᱚᱱ ᱨᱤᱯᱳᱨᱴᱤᱝᱟ, ᱱᱚᱝᱠᱟᱱ ᱚᱞ ᱫᱚ ᱟᱹᱣᱨᱤ ᱵᱚᱱ ᱠᱚᱨᱟᱣᱟ ᱱᱟᱦᱟᱜ᱾ ᱯᱟᱨᱟᱞᱟᱞ ᱨᱤᱯᱳᱨᱴᱤᱝ, ᱡᱮᱢᱚᱱ ᱢᱤᱫᱴᱟᱝ ᱜᱷᱚᱴᱚᱱᱟ ᱪᱮᱫ ᱞᱮᱠᱟ ᱜᱟᱵᱟᱱ ᱠᱟᱛᱮ ᱚᱞᱚᱜ ᱠᱟᱱᱟ, ᱮᱢᱟᱱᱚᱜ ᱠᱟᱱᱟ, ᱱᱚᱝᱠᱟᱱᱟᱜ ᱚᱞ ᱛᱚᱞ ᱫᱚ ᱟᱹᱣᱨᱤ ᱦᱩᱭᱩᱜ ᱛᱟᱵᱚᱱᱟ᱾ ᱟᱫᱚ ᱤᱧᱤᱧ ᱱᱮᱦᱚᱨ ᱵᱚᱱᱟ, ᱡᱮᱢᱚᱱ ᱱᱟᱦᱟᱜ ᱚᱱᱟ ᱡᱟᱦᱟᱸᱧ ᱢᱮᱱ ᱠᱮᱫ ᱫᱚ, ᱮᱰᱤᱴᱳᱨᱤᱭᱟᱞ ᱯᱮᱡᱽ ᱨᱮ ᱡᱟᱦᱟᱸ ᱠᱚ ᱚᱰᱚᱠᱚᱜ ᱠᱟᱱᱟ, ᱚᱱᱟ ᱞᱟᱹᱜᱤᱫ ᱦᱚᱸ ᱟᱵᱚ ᱚᱞ ᱛᱚᱞ ᱞᱟᱹᱠᱛᱤᱜ ᱠᱟᱱᱟ᱾ ᱪᱮᱫ ᱪᱮᱫ ᱥᱟᱛᱟᱢ ᱵᱚᱱ ᱚᱞᱟ? ᱡᱮᱢᱚᱱ 1 ᱴᱟᱠᱟ ᱪᱟᱣᱞᱮ ᱨᱮᱱᱟᱜ ᱚᱨᱥᱚᱝ, ᱟᱹᱛᱩ ᱫᱤᱥᱚᱢ ᱨᱮ ᱡᱟᱦᱟᱸ ᱪᱟᱞᱟᱜ ᱠᱟᱱᱟ ᱯᱷᱩᱴᱵᱚᱞ ᱮᱱᱮᱡ, ᱚᱱᱟ ᱨᱮᱱᱟᱜ ᱚᱨᱥᱚᱝ᱾ ᱱᱚᱣᱟ ᱫᱚ ᱱᱟᱦᱟᱜ ᱵᱚᱦᱤ ᱨᱮᱫᱚ ᱵᱟᱵᱚᱱ ᱪᱷᱟᱯᱟᱭᱟ, ᱱᱚᱣᱟ ᱫᱚ ᱦᱩᱱᱟᱹᱝ ᱢᱮᱜᱟᱡᱤᱱ ᱠᱚᱨᱮ, ᱱᱤᱭᱩᱡᱽ ᱯᱮᱯᱟᱨ ᱠᱚᱨᱮ ᱱᱚᱝᱠᱟᱱᱟᱜ ᱫᱚ ᱪᱷᱟᱯᱟᱜᱼᱟ᱾ ᱟᱨ ᱵᱟᱝᱠᱷᱟᱱ ᱵᱮᱝᱜᱚᱞ ᱨᱮ ᱜᱩᱨᱩ ᱜᱚᱢᱠᱮᱭᱟᱜ ᱪᱷᱩᱴᱤ ᱦᱩᱭᱩᱜ ᱠᱟᱱᱟ, ᱳᱰᱤᱥᱟ ᱨᱮ ᱪᱷᱩᱴᱤ ᱦᱩᱭᱩᱜ ᱠᱟᱱᱟ, ᱜᱩᱨᱩ ᱜᱚᱢᱠᱮᱭᱟᱜ ᱪᱷᱩᱴᱤ, ᱡᱟᱱᱟᱢ ᱢᱟᱦᱟ ᱪᱷᱩᱴᱤ, ᱡᱷᱟᱲᱠᱷᱚᱸᱰ ᱨᱮ ᱪᱮᱫᱟᱜ ᱵᱟᱝ ᱦᱩᱭᱩᱜ ᱠᱟᱱᱟ? ᱱᱚᱣᱟ ᱟᱨᱴᱤᱠᱮᱞ ᱚᱞ ᱛᱟᱵᱚᱱ ᱯᱮ ᱟᱯᱮ᱾ ᱱᱮᱥᱱᱟᱞ ᱮᱡᱩᱠᱮᱥᱚᱱ ᱯᱚᱞᱤᱥᱤ ᱡᱟᱦᱟᱸ ᱱᱟᱦᱟᱜ ᱮᱦᱚᱵ ᱟᱠᱟᱱ ᱫᱚ, ᱳᱰᱤᱥᱟ ᱨᱮ ᱮᱦᱚᱵ ᱟᱠᱟᱱᱟ, ᱱᱚᱣᱟ ᱤᱫᱤ ᱠᱟᱛᱮ ᱟᱵᱚ ᱛᱤᱱᱟᱹᱜ ᱵᱚᱱ ᱪᱟᱨᱪᱟ ᱠᱮᱜᱼᱟ? ᱵᱟᱵᱚᱱ ᱪᱟᱨᱪᱟ ᱟᱠᱟᱫᱼᱟ᱾ ᱟᱵᱚ ᱫᱚ ᱜᱚᱞᱯᱚ ᱠᱟᱹᱦᱱᱤ ᱠᱚᱵᱤᱛᱟ ᱚᱞ ᱨᱮᱜᱮ ᱵᱮᱥᱤ ᱵᱚᱱ ᱞᱟᱵᱟᱫᱷᱤᱭᱟᱹᱣ ᱟᱠᱟᱱᱟ᱾ ᱥᱟᱱᱛᱟᱲᱤ ᱮᱡᱩᱠᱮᱥᱚᱱ, ᱡᱮᱢᱚᱱ ᱳᱰᱤᱥᱟ ᱨᱮ ᱚᱝᱜᱚᱱᱵᱟᱲᱤ ᱨᱮ ᱪᱟᱞᱟᱜ ᱠᱟᱱᱟ, 1 ᱠᱷᱚᱱ 5 ᱦᱟᱹᱵᱤᱡ ᱪᱟᱞᱟᱜ ᱠᱟᱱᱟ, ᱟᱨ ᱜᱨᱮᱡᱩᱭᱮᱥᱚᱱ ᱨᱮ ᱪᱟᱞᱟᱜ ᱠᱟᱱᱟ, ᱯᱤᱡᱤ ᱪᱟᱞᱟᱜ ᱠᱟᱱᱟ, 6 ᱠᱷᱚᱱ 12 ᱠᱞᱟᱥ ᱵᱟᱝ ᱪᱟᱞᱟᱜ ᱠᱟᱱᱟ᱾ ᱮᱱᱠᱷᱟᱱ ᱡᱟᱦᱟᱸᱭ ᱜᱤᱫᱽᱨᱟᱹ ᱠᱚ ᱱᱩᱠᱩ ᱜᱨᱮᱡᱩᱭᱮᱥᱚᱱ ᱨᱮ ᱥᱟᱱᱛᱟᱲᱤ ᱠᱚ ᱦᱟᱛᱟᱣᱮᱜᱼᱟ, ᱩᱱᱠᱩ ᱫᱚ ᱚᱸᱰᱮ ᱪᱟᱞᱟᱣ ᱠᱟᱛᱮ ᱚ ᱚᱛ ᱠᱚ ᱪᱮᱫᱚᱜ ᱠᱟᱱᱟ᱾ ᱱᱚᱝᱠᱟ ᱛᱮᱫᱚ ᱥᱟᱱᱛᱟᱲᱤ ᱵᱷᱟᱥᱟ ᱨᱮᱱᱟᱜ ᱪᱮᱫ ᱰᱮᱵᱷᱞᱚᱯ ᱦᱩᱭᱩᱜᱼᱟ? ᱪᱮᱫ ᱰᱮᱵᱷᱞᱚᱯ ᱦᱩᱭᱩᱜᱼᱟ ᱱᱚᱝᱠᱟ ᱛᱮᱫᱚ? ᱟᱹᱰᱤ ᱥᱟᱹᱨᱤ ᱠᱟᱛᱷᱟᱧ ᱢᱮᱱᱮᱫᱼᱟ᱾ ᱚᱱᱟ ᱫᱚ ᱡᱚᱛᱚ ᱜᱟᱶᱛᱟ ᱥᱮᱢᱞᱮᱫ ᱡᱟᱦᱟᱸᱭ ᱢᱮᱱᱟᱜ ᱵᱚᱱᱟ, ᱱᱚᱣᱟ ᱠᱚ ᱫᱩᱲᱩᱵ ᱢᱤᱫ ᱠᱟᱛᱮ ᱜᱟᱞᱢᱟᱨᱟᱣ ᱵᱚᱱ, ᱪᱮᱫ ᱪᱮᱫ ᱦᱩᱭ ᱫᱟᱲᱮᱭᱟᱜᱼᱟ᱾ ᱜᱟᱞᱢᱟᱨᱟᱣ ᱪᱮᱫ ᱠᱚᱪᱚ ᱚᱱᱠᱟᱧ ᱢᱮᱱ ᱤᱫᱤ ᱠᱮᱜᱼᱟ ᱱᱟᱦᱟᱜ, ᱟᱹᱲᱤᱥ ᱟᱞᱚᱯᱮ ᱵᱩᱡᱷᱟᱹᱣ ᱛᱟᱵᱚᱱᱟ᱾ ᱟᱨ ᱢᱤᱫᱴᱟᱝ ᱤᱧᱟᱹᱜ ᱯᱷᱮᱵᱟᱨᱮᱴ ᱥᱟᱛᱟᱢ ᱫᱚ ᱦᱩᱭᱩᱜ ᱠᱟᱱᱟ ᱡᱚᱥ ᱚᱞᱪᱤᱠᱤ᱾ ᱡᱚᱥ ᱚᱞᱪᱤᱠᱤ ᱫᱚ ᱟᱨ ᱚᱥᱱᱤ ᱵᱚᱧᱡᱚᱱ ᱢᱩᱨᱢᱩ ᱵᱟᱹᱵᱩᱭ ᱩᱱᱤ ᱮᱦᱚᱵ ᱞᱟᱭ᱾ ᱤᱱᱟᱹ ᱛᱟᱭᱚᱢ ᱚᱱᱟ ᱟᱵᱚ ᱵᱚᱱ ᱪᱷᱟᱨᱟᱣ ᱯᱟᱥᱱᱟᱣ ᱠᱮᱜᱼᱟ᱾ ᱡᱟᱭᱦᱳᱠ, ᱵᱮᱝᱜᱚᱞ ᱟᱭᱥᱟ ᱦᱚᱸ ᱟᱹᱰᱤᱧ ᱥᱟᱨᱦᱟᱣ ᱠᱚᱣᱟ, ᱡᱷᱟᱲᱠᱷᱚᱸᱰ ᱟᱭᱥᱟ ᱦᱚᱸ ᱟᱹᱰᱤᱧ ᱥᱟᱨᱦᱟᱣ ᱠᱚᱣᱟ᱾ ᱟᱭᱥᱟ ᱠᱚᱱᱯᱷᱟᱨᱮᱱᱥ ᱱᱚᱣᱟ ᱤᱫᱤ ᱠᱟᱛᱮ ᱥᱟᱛᱟᱢ ᱠᱚ ᱫᱚᱦᱚᱭᱮᱫᱼᱟ᱾ ᱱᱚᱰᱮ ᱦᱚᱸ ᱢᱤᱫᱴᱮᱱ ᱥᱟᱛᱟᱢ ᱛᱟᱦᱮᱸ ᱞᱟᱹᱠᱛᱤᱜ ᱠᱟᱱᱟ᱾ ᱡᱚᱥ ᱚᱞᱪᱤᱠᱤ ᱡᱟᱦᱟᱸ ᱱᱟᱜ ᱢᱮᱱᱟᱜ ᱟᱱᱟ ᱥᱮ, ᱱᱚᱣᱟ ᱥᱟᱛᱟᱢ ᱟᱹᱰᱤ ᱦᱟᱞᱠᱟ ᱠᱚ ᱵᱷᱟᱹᱵᱤᱭᱮᱫ ᱛᱟᱵᱚᱱᱟ᱾ ᱤᱠᱷᱟᱹᱱ ᱱᱚᱣᱟ ᱫᱚ ᱟᱵᱚ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ, ᱨᱟᱹᱥᱠᱟᱹ ᱨᱮᱱᱟᱜ ᱠᱟᱛᱷᱟ ᱠᱟᱱᱟ᱾ ᱡᱮᱢᱚᱱ ᱟᱵᱚ ᱡᱷᱟᱲᱠᱷᱚᱸᱰ ᱫᱤᱥᱚᱢ ᱦᱩᱭᱱᱟ, ᱧᱮᱞ ᱠᱮᱜᱼᱟ ᱵᱚᱱ, ᱥᱟᱱᱛᱟᱲᱤ ᱵᱷᱟᱥᱟ ᱥᱚᱝᱵᱤᱫᱷᱟᱱ ᱨᱮ ᱢᱮᱥᱟᱭᱮᱱᱟ 2003, ᱚᱱᱟ ᱵᱚᱱ ᱧᱮᱞ ᱠᱮᱜᱼᱟ᱾ ᱜᱩᱨᱩ ᱜᱚᱢᱠᱮᱭᱟᱜ 100 ᱥᱮᱨᱢᱟ ᱵᱚᱱ ᱡᱟᱱᱟᱢ ᱢᱟᱦᱟ ᱵᱚᱱ ᱧᱮᱞ ᱠᱮᱜᱼᱟ᱾ ᱥᱩᱱᱟᱹᱨᱟᱢ ᱥᱚᱨᱮᱱᱟᱜ 100 ᱥᱮᱨᱢᱟ ᱡᱟᱱᱟᱢ ᱢᱟᱦᱟ ᱵᱚᱱ ᱧᱮᱞ ᱠᱮᱜᱼᱟ᱾ ᱟᱨ ᱚᱞᱪᱤᱠᱤ ᱨᱮᱱᱟᱜ 100 ᱥᱮᱨᱢᱟ ᱡᱟᱱᱟᱢ ᱢᱟᱦᱟ ᱟᱵᱚ ᱥᱚᱢᱚᱭ ᱨᱮ ᱦᱩᱭ ᱟᱠᱟᱱᱟ᱾ ᱟᱵᱚ ᱫᱚ ᱟᱹᱰᱤ ᱠᱚᱯᱟᱲ ᱨᱮᱱ ᱦᱚᱲ ᱠᱟᱱᱟ ᱵᱚᱱ᱾ ᱟᱫᱚ ᱱᱚᱣᱟ ᱪᱮᱫ ᱞᱮᱠᱟ ᱵᱚᱱ ᱜᱮᱞᱮ ᱵᱤᱞᱤᱭᱟ? ᱪᱮᱫ ᱞᱮᱠᱟ ᱠᱷᱟᱱ ᱦᱩᱭᱩᱜᱼᱟ, ᱴᱷᱤᱠ ᱦᱩᱭᱩᱜᱼᱟ? ᱡᱟᱦᱟᱱᱟᱜ ᱟᱨ 100 ᱥᱮᱨᱢᱟ ᱯᱚᱨᱮ, ᱡᱟᱦᱟᱱᱟᱜ 2125 ᱨᱮ ᱡᱟᱦᱟᱱᱟᱜ 100 ᱥᱮᱨᱢᱟ ᱯᱟᱲᱟᱜᱼᱟ, ᱤᱱ ᱡᱚᱠᱷᱚᱱ ᱟᱵᱚ ᱫᱚ ᱚᱠᱚᱭ ᱦᱚᱸ ᱵᱟᱵᱚᱱ ᱛᱟᱦᱮᱱᱟ᱾ ᱟᱵᱚᱨᱮᱱ ᱱᱟᱹᱛᱤ ᱯᱩᱛᱤ ᱮᱢᱟᱱ ᱠᱚ ᱡᱟᱦᱟᱸᱭ ᱠᱚ ᱛᱟᱦᱮᱸ ᱠᱚ, ᱩᱱᱠᱩ ᱴᱷᱤᱠᱟᱹᱭᱟᱠᱚ, ᱛᱟᱦᱮᱱᱟᱠᱚ᱾ ᱟᱫᱚ ᱩᱱᱠᱩ ᱪᱮᱫ ᱠᱚ ᱧᱟᱢᱟ? ᱱᱤᱛᱚᱜ ᱟᱵᱚ 100 ᱥᱮᱨᱢᱟ ᱥᱮᱴᱮᱨ ᱟᱠᱟᱱᱟ ᱵᱚᱱ᱾ ᱟᱫᱚ ᱟᱵᱚ ᱦᱚᱸ ᱛᱚ ᱠᱤᱪᱷᱩ ᱵᱚᱱ ᱠᱟᱹᱢᱤ ᱠᱟᱜᱼᱟ᱾ ᱡᱚᱥ ᱚᱞᱪᱤᱠᱤ ᱪᱮᱫ ᱞᱮᱠᱟ ᱵᱚᱱ ᱜᱟᱞᱢᱟᱨᱟᱣ, ᱪᱮᱫ ᱞᱮᱠᱟ ᱵᱚᱱ ᱠᱟᱹᱢᱤᱭᱟ, ᱮᱢᱟᱱᱟᱵᱚᱱ᱾ ᱡᱟᱦᱟᱸᱭ ᱠᱚ ᱪᱷᱩᱴᱟᱹᱣ ᱠᱟᱱᱟ, ᱩᱱᱠᱩᱧ ᱥᱟᱨᱦᱟᱣ ᱠᱚᱣᱟ᱾ ᱟᱫᱚ ᱡᱚᱥ ᱚᱞᱪᱤᱠᱤ ᱡᱟᱦᱟᱱᱟᱜ ᱫᱚ ᱵᱟᱝ ᱠᱟᱱᱟ, ᱥᱟᱱᱛᱟᱲ ᱛᱮ ᱚᱞᱪᱤᱠᱤ ᱛᱮ ᱚᱞ ᱫᱟᱲᱮᱭᱟᱜ ᱢᱟᱭ, ᱯᱟᱲᱦᱟᱣ ᱫᱟᱲᱮᱭᱟᱜ ᱢᱟᱭ, ᱥᱟᱱᱛᱟᱲ ᱛᱮ ᱨᱚᱲ ᱫᱟᱲᱮᱭᱟᱜ ᱢᱟᱭ᱾ ᱱᱚᱜᱼᱚ ᱱᱟ ᱜᱮ ᱦᱩᱭᱮᱱ ᱠᱷᱟᱱ ᱜᱮ ᱡᱚᱥ ᱚᱞᱪᱤᱠᱤ ᱜᱮᱞᱮ ᱵᱤᱞᱤ ᱦᱩᱭᱮᱱᱟ᱾ ᱟᱨ ᱥᱟᱱᱛᱟᱲᱤ ᱨᱮ ᱡᱟᱦᱟᱸᱭ ᱠᱚ ᱟᱹᱰᱤᱜᱟᱱ ᱠᱚ ᱯᱟᱲᱦᱟᱣᱮᱫᱼᱟ, ᱨᱤᱥᱟᱨᱪ ᱮᱫᱼᱟ ᱠᱚ, ᱮᱢᱟᱱᱮᱫᱼᱟ ᱠᱚ, ᱩᱱᱠᱩ ᱢᱟ ᱥᱠᱩᱞ ᱠᱚᱞᱮᱡᱽ ᱠᱷᱚᱱ ᱮᱦᱚᱵ ᱠᱟᱛᱮ ᱠᱚᱞᱮᱡᱽ ᱠᱚ ᱪᱟᱞᱟᱜ, ᱤᱭᱩᱱᱤᱵᱷᱟᱨᱥᱤᱴᱤ ᱪᱟᱞᱟᱜ, ᱩᱱᱠᱩ ᱨᱤᱥᱟᱨᱪ ᱠᱚ ᱮᱢᱟᱱᱟ ᱠᱚ ᱱᱟᱦᱟᱜ᱾ ᱥᱚᱨᱠᱟᱨ ᱡᱚᱠᱷᱚᱱ ᱱᱤᱛᱚᱜ ᱥᱚᱨᱵᱚ ᱥᱤᱠᱠᱷᱟ ᱚᱵᱷᱤᱡᱟᱱ ᱪᱟᱞᱟᱜ ᱠᱟᱱᱟ, ᱡᱚᱛᱚ ᱦᱚᱲ ᱠᱚ ᱪᱮᱫᱚᱜ ᱢᱟ, ᱚᱱᱟ ᱞᱟᱦᱟᱨᱮ ᱛᱟᱦᱮᱸ ᱠᱟᱱᱟ ᱯᱨᱚᱣᱰᱷᱚ ᱥᱤᱠᱠᱷᱟ ᱛᱟᱦᱮᱸ ᱠᱟᱱᱟ᱾ ᱚᱱᱠᱟ ᱜᱮ ᱛᱚ ᱱᱚᱝᱠᱟ ᱦᱚᱸ ᱟᱵᱚ ᱚᱞᱪᱤᱠᱤ ᱪᱮᱫᱚᱜ ᱨᱮᱱᱟᱜ ᱱᱚᱣᱟ ᱵᱚᱱ ᱠᱚᱨᱟᱣᱟ ᱛᱚ᱾ ᱱᱚᱜᱼᱚ ᱱᱟ ᱦᱩᱭᱩᱜ ᱠᱟᱱᱟ ᱟᱹᱞᱤᱧᱟᱜ ᱢᱮᱱ ᱨᱮᱱᱟᱜ ᱠᱟᱛᱷᱟ᱾ ᱟᱫᱚ ᱱᱤᱛᱚᱜ ᱫᱚ ᱟᱸᱡᱚᱢ ᱨᱮᱱᱟᱜ ᱥᱚᱢᱚᱭ ᱚᱱᱟ ᱫᱚ ᱯᱟᱨᱚᱢ ᱟᱠᱟᱱᱟ, ᱵᱤᱥᱛᱤ ᱵᱟᱹᱧ ᱢᱮᱱᱟ, ᱡᱟᱦᱟᱸᱧ ᱚᱞ ᱠᱟᱛᱮᱧ ᱟᱹᱜᱩ ᱞᱮᱜᱼᱟ, ᱚᱱᱟ ᱵᱟᱹᱧ ᱯᱟᱲᱦᱟᱣᱟ᱾ ᱤᱧᱟᱹᱜ ᱜᱟᱞᱢᱟᱨᱟᱣ ᱱᱚᱰᱮ ᱜᱮᱧ ᱛᱷᱩᱠᱟᱹᱢᱮᱜᱼᱟ᱾ ᱛᱷᱩᱠᱟᱹᱢ ᱞᱟᱦᱟᱨᱮ ᱥᱟᱱᱟᱢ ᱠᱚᱧ ᱱᱮᱦᱚᱨ ᱯᱮ ᱛᱟᱵᱚᱱᱟ, ᱟᱯᱮ ᱥᱟᱱᱟᱢ ᱠᱚᱜᱮ ᱚᱞᱪᱤᱠᱤ ᱵᱮᱥ ᱞᱮᱠᱟ ᱪᱮᱫᱚᱜ ᱛᱟᱵᱚᱱ ᱯᱮ᱾ ᱟᱯᱮ ᱥᱟᱶᱛᱮ ᱟᱯᱮᱨᱮᱱ ᱜᱤᱫᱽᱨᱟᱹ ᱯᱤᱫᱽᱨᱟᱹ ᱮᱢᱟᱱ ᱠᱚᱦᱚᱸ ᱪᱮᱫᱚᱜ ᱢᱟᱠᱚ᱾ ᱵᱤᱥᱛᱤ ᱫᱚ ᱵᱟᱝ ᱨᱮᱦᱚᱸ ᱥᱟᱱᱛᱟᱲ ᱛᱮ ᱚᱞ ᱯᱟᱲᱦᱟᱣ ᱫᱟᱲᱮᱭᱟᱜ ᱢᱟᱭ, ᱨᱚᱲ ᱫᱟᱲᱮᱭᱟᱜ ᱢᱟᱭ᱾ ᱟᱵᱚ ᱡᱟᱦᱟᱸ ᱵᱩᱦᱤ ᱵᱚᱱ ᱚᱞ ᱚᱞᱪᱤᱠᱤ ᱛᱮ ᱥᱮ, ᱚᱱᱟ ᱠᱚᱦᱚᱸ ᱟᱵᱚᱨᱮᱱ ᱜᱤᱫᱽᱨᱟᱹ ᱠᱚ ᱯᱟᱲᱦᱟᱣ ᱢᱟ᱾ ᱱᱚᱣᱟ ᱜᱮ ᱤᱧᱟᱹᱜ ᱢᱮᱱ ᱫᱚ᱾ ᱵᱤᱥᱛᱤ ᱵᱟᱝ ᱢᱮᱱ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱛᱷᱩᱠᱟᱹᱢᱟ᱾ ᱟᱵᱚ ᱡᱚᱠᱷᱚᱱ ᱦᱟᱸᱜ ᱱᱚᱰᱮ ᱡᱟᱦᱟᱱᱟᱜ ᱩᱛᱩ ᱫᱟᱠᱟ ᱦᱩᱭᱩᱜ ᱠᱟᱱ ᱛᱟᱵᱚᱱᱟ, ᱵᱮᱥ ᱜᱮ ᱩᱛᱩ ᱫᱟᱠᱟ ᱦᱩᱭᱩᱜ ᱠᱟᱱᱟ, ᱱᱚᱰᱮ ᱫᱚ ᱠᱟᱨᱞᱟ ᱫᱚ ᱱᱟᱜ ᱵᱟᱠᱚ ᱩᱛᱩᱭᱮᱫ ᱛᱟᱵᱚᱱᱟ᱾ ᱤᱠᱷᱟᱹᱱ ᱠᱟᱨᱞᱟ ᱡᱚᱢ ᱫᱚ ᱞᱟᱹᱠᱛᱤᱜ ᱠᱟᱱ ᱜᱮᱭᱟ᱾ ᱠᱟᱨᱞᱟ ᱫᱚ ᱢᱚᱪᱟᱨᱮ ᱦᱮᱣᱮᱨ ᱵᱩᱡᱷᱟᱹᱜᱼᱟ, ᱤᱠᱷᱟᱹᱱ ᱦᱚᱲᱢᱚ ᱞᱟᱹᱜᱤᱫ ᱫᱚ ᱵᱮᱥ ᱜᱮᱭᱟ᱾ ᱚᱱᱠᱟᱜᱮ ᱤᱧᱟᱹᱜ ᱜᱟᱞᱢᱟᱨᱟᱣ ᱟᱸᱡᱚᱢ ᱡᱚᱝ ᱫᱚ ᱵᱮᱥ ᱵᱟᱝ ᱵᱩᱡᱷᱟᱹᱜᱼᱟ, ᱤᱠᱷᱟᱹᱱ ᱥᱟᱱᱛᱟᱲᱤ ᱡᱟᱹᱛᱤ ᱥᱟᱶᱛᱟ ᱞᱟᱹᱜᱤᱫ ᱫᱚ ᱵᱮᱥᱟ ᱢᱮᱱᱛᱮᱧ ᱵᱷᱟᱹᱵᱤᱭᱟ᱾ ᱢᱟ ᱛᱚᱵᱮ ᱥᱟᱱᱟᱢ ᱠᱚ ᱟᱨ ᱫᱚᱦᱲᱟ ᱛᱮ ᱡᱚᱦᱟᱨ, ᱥᱟᱨᱦᱟᱣ᱾ ᱚᱱᱚᱞᱤᱭᱟᱹ ᱜᱟᱶᱛᱟ ᱱᱚᱰᱮ ᱜᱟᱞᱢᱟᱨᱟᱣ ᱫᱟᱣ ᱮ ᱮᱢ ᱟᱠᱟᱱ ᱛᱟᱦᱮᱸ, ᱚᱱᱚᱞᱤᱭᱟᱹ ᱜᱟᱶᱛᱟ ᱦᱚᱸ ᱟᱹᱰᱤ ᱟᱹᱰᱤ ᱥᱟᱨᱦᱟᱣ᱾ ᱱᱚᱰᱮ ᱡᱟᱦᱟᱸ ᱯᱨᱮᱥ ᱢᱤᱰᱤᱭᱟ ᱠᱚᱯᱮ ᱦᱮᱡ ᱟᱠᱟᱱᱟ, ᱟᱯᱮ ᱦᱚᱸ ᱟᱹᱰᱤ ᱟᱹᱰᱤ ᱥᱟᱨᱦᱟᱣ᱾ ᱤᱭᱩᱴᱩᱵᱟᱨ ᱜᱟᱛᱮ ᱠᱚ ᱡᱟᱦᱟᱸᱭ ᱯᱮ ᱦᱮᱡ ᱟᱠᱟᱱᱟ, ᱟᱯᱮ ᱦᱚᱸ ᱟᱹᱰᱤ ᱟᱹᱰᱤ ᱥᱟᱨᱦᱟᱣ᱾ ᱟᱯᱮ ᱦᱚᱸ ᱚᱞᱪᱤᱠᱤ ᱜᱮᱞᱮ ᱵᱤᱞᱤ ᱛᱟᱵᱚᱱ ᱯᱮ᱾ ᱢᱟ ᱛᱚᱵᱮ ᱱᱤᱭᱟᱹ ᱠᱚ ᱢᱮᱱ ᱠᱟᱛᱮ ᱤᱧᱟᱹᱜ ᱜᱟᱞᱢᱟᱨᱟᱣ ᱱᱚᱰᱮ ᱜᱤᱧ ᱛᱷᱩᱠᱟᱹᱢᱮᱜᱼᱟ᱾ ᱥᱟᱱᱟᱢ ᱠᱚ ᱟᱨ ᱡᱚᱦᱟᱨ᱾ ᱟᱹᱵᱤᱱ ᱦᱚᱸ ᱟᱹᱰᱤ ᱟᱹᱰᱤ ᱥᱟᱨᱦᱟᱣ, ᱢᱟᱱᱚᱛᱟᱱ ᱢᱟᱸᱜᱟᱛ ᱢᱩᱨᱢᱩ ᱜᱚᱢᱠᱮ᱾ ᱟᱹᱵᱤᱱᱟᱜ ᱥᱟᱛᱟᱢ ᱤᱫᱤ ᱠᱟᱛᱮ ᱤᱱᱟᱹᱜ ᱜᱟᱹᱦᱤᱨ ᱚᱱᱩᱵᱷᱚᱵ, ᱚᱵᱡᱟᱨᱵᱷᱮᱥᱚᱱ ᱢᱮᱱᱟᱜ ᱛᱟᱵᱤᱱᱟ, ᱚᱱᱟ ᱵᱤᱱ ᱚᱱᱚᱞᱤᱭᱟᱹ ᱠᱚ ᱵᱟᱠᱷᱟᱱ ᱟᱸᱡᱚᱢ ᱠᱚ ᱵᱤᱱ ᱞᱟᱹᱭ ᱥᱟᱰᱮᱭᱟᱫ ᱠᱚᱣᱟ᱾ ᱟᱨ ᱥᱟᱹᱨᱤᱜᱮ ᱢᱤᱫᱴᱤᱡ ᱚᱞ ᱵᱟᱠᱷᱨᱟ ᱛᱤᱱᱟᱹᱜ ᱪᱮᱫ ᱠᱚ ᱮᱥᱮᱴ ᱫᱚᱨᱠᱟᱨ, ᱥᱟᱯᱟᱵ ᱫᱚᱨᱠᱟᱨ, ᱚᱱᱟ ᱦᱚᱸᱵᱤᱱ ᱞᱟᱹᱭ ᱥᱚᱫᱚᱨ ᱠᱮᱜᱼᱟ᱾ ᱡᱟᱦᱟᱸ ᱜᱮ ᱱᱚᱝᱠᱟᱱ ᱥᱟᱫᱷᱟᱨᱚᱱᱛᱚ ᱫᱚ ᱢᱤᱫᱴᱤᱡ ᱚᱱᱚᱞᱤᱭᱟᱹ ᱫᱩᱲᱩᱵ ᱠᱷᱟᱱ ᱟᱹᱰᱤᱜᱟᱱᱮ ᱩᱭᱦᱟᱹᱨᱟ, ᱪᱮᱫ ᱤᱧ ᱮᱦᱚᱵᱟ, ᱚᱠᱟ ᱠᱷᱚᱱ ᱤᱧ ᱮᱦᱚᱵᱟ, ᱥᱟᱠᱟᱢ ᱥᱮ ᱰᱟᱹᱨ ᱥᱮ ᱨᱮᱦᱮᱫ, ᱚᱱᱠᱟᱱᱟᱜ ᱡᱤᱱᱤᱥ ᱠᱚ ᱟᱹᱵᱤᱱᱟᱜ ᱢᱚᱱᱮ ᱵᱷᱤᱛᱨᱤ ᱨᱮ ᱚᱱᱠᱟᱱ ᱩᱭᱦᱟᱹᱨ ᱢᱮᱱᱟᱜᱼᱟ, ᱟᱹᱵᱤᱱ ᱢᱮᱱᱮᱜᱼᱟ ᱡᱮ ᱟᱹᱞᱤᱧ ᱫᱚ ᱚᱱᱚᱞᱤᱭᱟᱹ ᱞᱤᱧ ᱵᱟᱝ ᱠᱟᱱᱟ᱾ ᱚᱱᱚᱞᱤᱭᱟᱹ ᱵᱤᱱ ᱵᱟᱝ ᱠᱟᱱ ᱨᱮᱦᱚᱸ ᱚᱱᱚᱞ ᱨᱮᱭᱟᱜ ᱥᱟᱯᱟᱵ ᱟᱹᱵᱤᱱ ᱴᱷᱮᱱ ᱯᱮᱨᱮᱡ ᱟᱠᱟᱱᱟ᱾ ᱚᱱᱟᱛᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱹᱵᱤᱱ᱾ ᱡᱮ ᱚᱱᱚᱞᱤᱭᱟᱹ ᱠᱚ ᱱᱚᱣᱟ ᱠᱚ ᱥᱟᱹᱨᱤ ᱠᱟᱛᱷᱟ ᱠᱤᱱ ᱞᱟᱹᱭ ᱟᱠᱟᱫᱼᱟ ᱡᱮ ᱡᱟᱦᱟᱱᱟᱜ ᱢᱤᱫᱴᱤᱡ ᱠᱟᱹᱦᱱᱤ ᱮᱦᱚᱵᱚᱜ ᱨᱮ ᱢᱤᱫᱴᱤᱡ ᱦᱚᱨ ᱫᱚ ᱯᱟᱱᱛᱮ ᱦᱩᱭᱩᱜᱼᱟ᱾ ᱟᱹᱰᱤ ᱥᱟᱫᱷᱟᱨᱚᱱ ᱡᱤᱱᱤᱥ ᱜᱮ ᱩᱭᱦᱟᱹᱨ ᱟᱠᱟᱫᱼᱟ᱾ ᱥᱟᱠᱟᱢ ᱦᱩᱭᱮᱱ, ᱠᱩᱞᱦᱤ ᱫᱷᱩᱲᱤ ᱦᱩᱭᱮᱱ, ᱠᱩᱸᱧ ᱵᱩᱴᱟᱹ ᱦᱩᱭᱮᱱ, ᱚᱸᱰᱮ ᱢᱤᱫᱴᱤᱡ ᱪᱤᱛᱨᱚᱠᱚᱞᱯᱚ, ᱚᱱᱩᱵᱷᱚᱵ ᱪᱤᱛᱨᱚᱠᱚᱞᱯᱚ, ᱢᱤᱫᱴᱤᱡ ᱠᱮᱨᱮᱠᱴᱟᱨ ᱚᱠᱟ ᱯᱚᱨᱤᱥᱛᱷᱤᱛᱤ ᱨᱮ ᱢᱮᱱᱟᱭᱟ, ᱪᱮᱫ ᱠᱟᱹᱢᱤ ᱠᱟᱱᱟᱭ, ᱚᱱᱟ ᱨᱮᱱᱟᱜ ᱵᱷᱟᱵᱽᱱᱟ ᱡᱟᱦᱟᱸ ᱠᱤᱱ ᱜᱟᱞᱚᱪ ᱠᱮᱫ ᱛᱟᱵᱤᱱᱟ, ᱜᱟᱞᱚᱪᱤᱭᱟᱹ ᱴᱷᱮᱱ ᱢᱮᱱᱟᱜᱼᱟ ᱟᱨ ᱚᱱᱟ ᱠᱤᱱ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾